ᱢᱟ ᱥᱟᱱᱟᱢ ᱠᱚᱜᱮ ᱡᱚᱦᱟᱨ᱾ ᱡᱚᱦᱟᱨ᱾ ᱦᱮᱸ, ᱛᱮᱦᱮᱧᱟᱜ ᱱᱚᱣᱟ ᱠᱩᱠᱞᱤ ᱨᱚᱯᱚᱲ ᱟᱠᱷᱲᱟ ᱢᱤᱫᱴᱟᱝ ᱥᱟᱯᱲᱟᱣ ᱟᱠᱟᱱᱟ᱾ ᱱᱚᱰᱮ ᱥᱮᱴᱮᱨ ᱟᱠᱟᱱᱟᱭ ᱢᱤᱥᱴᱟᱨ ᱰᱷᱮᱲᱮ᱾ ᱦᱮᱸ, ᱢᱟ ᱟᱢ ᱦᱚᱸ ᱫᱤᱥᱚᱢ ᱦᱚᱲ ᱡᱚᱦᱟᱨ᱾ ᱦᱮᱸ, ᱤᱧ ᱦᱚᱸ ᱥᱟᱱᱟᱢ ᱠᱚᱜᱮ ᱢᱟ ᱡᱚᱦᱟᱨ ᱜᱮ᱾ ᱦᱳᱭ, ᱟᱨ ᱱᱚᱰᱮ ᱡᱟᱦᱟᱸᱭᱟᱜ ᱞᱟᱹᱜᱤᱫ ᱛᱮ ᱛᱮᱦᱮᱧ ᱦᱟᱸᱜ ᱵᱚᱱ ᱠᱩᱠᱞᱤ ᱠᱷᱚᱵᱚᱨ ᱵᱚᱱ ᱦᱟᱛᱟᱣ ᱞᱟᱹᱜᱤᱫ, ᱱᱩᱭ ᱫᱚ ᱦᱩᱭᱩᱜ ᱠᱟᱱᱟᱭ ᱢᱟᱱᱚᱛᱟᱱ ᱡᱩᱜᱚᱞ ᱢᱟᱱᱰᱤ᱾ ᱡᱚᱦᱟᱨ ᱜᱮ᱾ ᱟᱪᱪᱷᱟ, ᱡᱩᱜᱚᱞ ᱵᱟᱹᱵᱩ, ᱟᱫᱚ ᱟᱢ ᱱᱟᱦᱟᱜ ᱱᱚᱜᱼᱚᱭ ᱟᱹᱰᱤ ᱵᱚᱭᱮᱥ ᱦᱚᱸ ᱦᱩᱭᱮᱱ ᱛᱟᱢᱟ᱾ ᱦᱳᱭ, ᱦᱳᱭ᱾ ᱟᱫᱚ ᱚᱠᱟ ᱨᱮᱫᱚ ᱞᱮ ᱧᱮᱞ ᱢᱮᱭᱟ ᱠᱟᱨᱟᱢ ᱟᱠᱷᱲᱟ ᱨᱮ ᱛᱩᱢᱫᱟᱜ ᱮᱢ ᱨᱩᱭᱫᱟ, ᱚᱠᱟ ᱨᱮᱫᱚ ᱞᱮ ᱧᱮᱞ ᱢᱮᱭᱟ ᱞᱟᱜᱽᱲᱮ ᱟᱠᱷᱲᱟ ᱨᱮᱦᱚᱸ, ᱟᱨ ᱛᱤᱨᱭᱳ ᱦᱚᱸᱢ ᱵᱮᱱᱟᱣ ᱜᱮᱭᱟ, ᱯᱟᱴᱟᱵᱤᱸᱫᱟᱹ ᱨᱮᱞᱮ ᱧᱮᱞ ᱢᱮᱭᱟ ᱟᱹᱠᱷᱨᱤᱧᱟᱢ᱾ ᱟᱨ ᱞᱩᱜᱩ ᱵᱩᱨᱩ ᱨᱮ ᱵᱟᱱᱟᱢ ᱦᱚᱸᱢ ᱟᱹᱠᱷᱨᱤᱧᱟ, ᱧᱮᱞ ᱢᱮᱭᱟ ᱞᱮ᱾ ᱟᱫᱚ ᱟᱢᱟᱜ ᱟᱛᱳ ᱫᱚ ᱚᱠᱟᱨᱮ? ᱦᱳᱭ, ᱤᱧᱟᱹᱜ ᱫᱚ ᱱᱤᱛᱚᱜ ᱟᱯᱟᱛᱚᱛᱚ ᱢᱮᱫᱽᱱᱤ ᱨᱮ᱾ ᱟᱨ ᱚᱱᱟ ᱫᱚ ᱥᱤᱞᱫᱟᱹ ᱢᱩᱞᱩᱠ? ᱥᱤᱞᱫᱟᱹ ᱢᱩᱞᱩᱠ, ᱦᱳᱭ᱾ ᱡᱮᱞᱟ ᱫᱚ ᱡᱷᱟᱲᱜᱨᱟᱢ? ᱡᱷᱟᱲᱜᱨᱟᱢ᱾ ᱟᱫᱚ ᱟᱯᱮ ᱫᱚ ᱱᱤᱭᱟᱹ ᱞᱟᱦᱟ ᱫᱚ ᱢᱟᱱᱮ ᱚᱠᱟᱨᱮᱱ ᱟᱹᱫᱤᱵᱟᱹᱥᱤ ᱠᱟᱱᱟ ᱯᱮ? ᱟᱨ ᱱᱤᱭᱟᱹ ᱞᱟᱦᱟ ᱨᱮᱫᱚ ᱟᱞᱮ ᱫᱚ ᱯᱟᱹᱲᱩᱨᱤᱭᱟᱹ ᱞᱮ ᱛᱟᱦᱮᱸ ᱠᱟᱱᱟ᱾ ᱢᱟᱱᱮ ᱢᱮᱫᱽᱱᱤ ᱱᱤᱛᱚᱜ ᱢᱮᱱᱟᱜ ᱯᱮᱭᱟ? ᱢᱮᱱᱟᱜ ᱞᱮᱭᱟ᱾ ᱚᱱᱟ ᱞᱟᱦᱟ ᱫᱚ ᱯᱟᱹᱲᱩᱨᱤᱭᱟᱹ ᱨᱮᱯᱮ ᱛᱟᱦᱮᱸ ᱠᱟᱱᱟ? ᱯᱟᱹᱲᱩᱨᱤᱭᱟᱹ ᱨᱮ᱾ ᱟᱪᱪᱷᱟ, ᱚᱱᱟ ᱞᱟᱦᱟ ᱫᱚ? ᱚᱱᱟ ᱞᱟᱦᱟ ᱫᱚ ᱢᱤᱫᱴᱮᱱ ᱟᱹᱛᱩ ᱛᱟᱞᱮ ᱫᱚ ᱡᱟᱹᱲᱫᱟᱹ ᱟᱹᱛᱩ᱾ ᱡᱟᱹᱲᱫᱟᱹ᱾ ᱦᱳᱭ᱾ ᱟᱫᱚ ᱡᱟᱹᱲᱫᱟᱹ ᱫᱚ ᱱᱟᱦᱟᱜ ᱚᱱᱟ ᱫᱚ ᱦᱩᱭᱩᱜ ᱠᱟᱱᱟ, ᱚᱱᱟ ᱡᱟᱦᱟᱸ ᱜᱷᱟᱜᱽᱨᱤ ᱜᱟᱰᱟ ᱥᱮ ᱠᱟᱹᱱᱟᱹᱭᱥᱚᱨ ᱵᱩᱨᱩ ᱪᱟᱞᱟᱜ ᱦᱚᱨ ᱨᱮ ᱡᱟᱦᱟᱸ, ᱚᱱᱟ ᱥᱚᱸᱫᱷᱟᱯᱟᱲᱟ ᱚᱧᱪᱚᱞ᱾ ᱦᱳᱭ, ᱚᱸᱰᱮ᱾ ᱚᱸᱰᱮ ᱛᱟᱦᱮᱸ ᱠᱟᱱ ᱛᱟᱯᱮᱭᱟ᱾ ᱦᱳᱭ᱾ ᱟᱪᱪᱷᱟ, ᱚᱱᱟ ᱞᱟᱦᱟ ᱨᱮᱱᱟᱜ ᱠᱷᱚᱵᱚᱨᱮᱢ ᱵᱟᱲᱟᱭᱟ? ᱚᱱᱟ ᱞᱟᱦᱟ ᱚᱠᱟ ᱨᱮᱯᱮ ᱛᱟᱦᱮᱸ ᱠᱟᱱᱟ? ᱚ, ᱚᱱᱟ ᱞᱟᱦᱟ ᱵᱟᱰᱟᱭᱟᱹᱧ᱾ ᱚᱱᱟ ᱞᱟᱦᱟ ᱫᱚ ᱚᱱᱟ ᱡᱷᱟᱲᱠᱷᱚᱸᱰ ᱤᱭᱟᱹ ᱨᱮ, ᱠᱟᱞᱟᱡᱷᱟᱨᱤ᱾ ᱠᱟᱞᱟᱡᱷᱟᱨᱤ᱾ ᱦᱳᱭ᱾ ᱚᱱᱟ ᱫᱚ ᱡᱷᱟᱲᱠᱷᱚᱸᱰ ᱫᱤᱥᱚᱢ᱾ ᱡᱷᱟᱲᱠᱷᱚᱸᱰ ᱫᱤᱥᱚᱢ᱾ ᱟᱫᱚ ᱚᱸᱰᱮ ᱟᱥᱟ ᱡᱟᱣᱟ ᱮᱠᱷᱚᱱ ᱢᱮᱱᱟᱜ ᱜᱮᱛᱟᱢᱟ? ᱦᱮᱸ, ᱦᱮᱸ, ᱢᱮᱱᱟᱜ ᱜᱮᱭᱟ᱾ ᱟᱪᱪᱷᱟ, ᱛᱟᱦᱚᱞᱮ ᱱᱤᱛᱚᱜ ᱟᱢ ᱵᱟᱵᱟᱣᱟᱜ ᱧᱩᱛᱩᱢ ᱫᱚ ᱪᱮᱫ? ᱠᱟᱨᱛᱤᱠ ᱢᱟᱱᱰᱤ᱾ ᱟᱨ ᱟᱢ ᱟᱭᱳ ᱫᱚ? ᱱᱤᱭᱟᱹ ᱫᱚ ᱞᱩᱥᱠᱤ ᱢᱟᱱᱰᱤ᱾ ᱟᱫᱚ ᱩᱱᱠᱤᱱ ᱫᱚ ᱵᱟᱱᱟᱨ ᱠᱤᱱ ᱵᱚᱸᱜᱟ᱾ ᱵᱚᱸᱜᱟ ᱟᱠᱟᱱᱟ ᱠᱤᱱ, ᱦᱳᱭ᱾ ᱛᱟᱦᱚᱞᱮ ᱟᱯᱮ ᱫᱚ ᱛᱤᱱᱟᱹᱜ ᱵᱚᱭᱦᱟ ᱢᱤᱥᱨᱟ ᱟᱯᱮ? ᱟᱫᱚ ᱵᱚᱭᱦᱟ ᱫᱚᱞᱤᱧ ᱵᱟᱨ ᱵᱚᱭᱦᱟᱜᱼᱟ, ᱟᱨ ᱢᱤᱥᱨᱟ ᱫᱚᱠᱚ ᱯᱮ ᱦᱚᱲᱟ᱾ ᱟᱫᱚ ᱟᱢ ᱫᱚ ᱚᱠᱚᱭᱴᱟᱜ ᱠᱟᱱᱟᱢ? ᱟᱨ ᱤᱧ ᱫᱚ ᱢᱟᱨᱟᱝᱤᱡ ᱠᱟᱹᱱᱟᱹᱧ ᱡᱚᱛᱚ ᱠᱷᱚᱱ᱾ ᱢᱟᱱᱮ ᱢᱟᱹᱭ ᱛᱟᱠᱚ ᱠᱷᱚᱱ ᱦᱚᱸ ᱟᱨ ᱩᱱᱤ ᱡᱟᱦᱟᱸᱭ ᱢᱤᱫ ᱵᱚᱭᱦᱟ ᱠᱷᱚᱱ ᱦᱚᱸ ᱡᱚᱛᱚ ᱠᱷᱚᱱ ᱜᱮ ᱢᱟᱨᱟᱝ᱾ ᱟᱨ ᱤᱧ ᱠᱷᱚᱱ ᱩᱱᱤ ᱦᱩᱰᱤᱧ ᱵᱚᱭᱦᱟ, ᱩᱱᱤ ᱜᱮ ᱛᱟᱞᱟᱭᱤᱡ ᱫᱚ, ᱟᱫᱚ ᱵᱟᱹᱠᱤ ᱫᱚ ᱦᱟᱱᱛᱮ ᱢᱟᱹᱭ ᱛᱟᱠᱚ᱾ ᱩᱱᱠᱩ ᱫᱚᱠᱚ ᱦᱩᱰᱤᱧ ᱜᱮᱭᱟ᱾ ᱦᱩᱰᱤᱧ ᱠᱚᱲᱟ ᱜᱤᱫᱽᱨᱟᱹ ᱵᱤᱱ ᱥᱮᱬᱟ ᱜᱮᱭᱟ᱾ ᱦᱳᱭ, ᱦᱳᱭ᱾ ᱠᱩᱲᱤ ᱫᱚᱠᱚ ᱠᱟᱹᱴᱤᱡ ᱜᱮᱭᱟ᱾ ᱦᱳᱭ᱾ ᱟᱫᱚ ᱛᱟᱦᱚᱞᱮ ᱱᱤᱛᱚᱜ ᱟᱢᱨᱮᱱ ᱜᱤᱫᱟᱹᱨ ᱯᱤᱫᱟᱹᱨ ᱠᱚᱫᱚ ᱛᱤᱱᱟᱹᱜ? ᱜᱤᱫᱽᱨᱟᱹ ᱠᱚᱫᱚ ᱤᱧ ᱨᱮᱱ ᱫᱚ ᱯᱮᱭᱟ ᱟᱠᱚ ᱢᱟᱹᱭ ᱜᱤᱫᱽᱨᱟᱹ ᱜᱮ᱾ ᱟᱨ ᱵᱟᱹᱵᱩ ᱫᱚ ᱵᱟᱹᱱᱩᱜ ᱠᱚᱣᱟ? ᱵᱟᱹᱵᱩ ᱫᱚ ᱵᱟᱹᱱᱩᱜ ᱠᱚᱣᱟ, ᱦᱳᱭ᱾ ᱟᱪᱪᱷᱟ᱾ ᱟᱫᱚ ᱱᱟᱦᱟᱜ ᱱᱤᱛᱚᱜ ᱫᱚ ᱟᱢ ᱫᱚ ᱪᱟᱥᱵᱟᱥ ᱠᱟᱛᱮ ᱜᱮᱢ ᱟᱹᱥᱩᱞᱚᱜ ᱠᱟᱱᱟ? ᱦᱳᱭ, ᱪᱟᱥᱵᱟᱥ ᱜᱮ, ᱢᱟᱲᱟᱝ ᱠᱷᱚᱱ ᱜᱮ ᱪᱟᱥᱵᱟᱥ ᱜᱮ, ᱟᱫᱚ᱾ ᱦᱳᱭ, ᱟᱫᱚ ᱛᱟᱦᱚᱞᱮ ᱱᱚᱜᱼᱚᱭ ᱡᱮ ᱤᱧ ᱢᱟ ᱱᱟᱦᱟᱜ ᱟᱫᱚ ᱤᱧ ᱜᱤᱧ ᱠᱩᱞᱤᱭᱮᱫ ᱢᱮᱭᱟ, ᱤᱧ ᱢᱟ ᱞᱚᱵᱟ ᱢᱩᱨᱢᱩ ᱤᱧ ᱥᱟᱞᱟᱜ ᱜᱮ ᱥᱤᱧ ᱧᱤᱫᱟᱹ ᱢᱮᱱᱟᱜ ᱢᱮᱭᱟ, ᱡᱚᱛᱚ ᱜᱤᱧ ᱵᱟᱲᱟᱭᱟ᱾ ᱟᱫᱚ ᱫᱤᱥᱚᱢ ᱦᱚᱲ ᱵᱟᱲᱟᱭ ᱦᱚᱪᱚ ᱞᱟᱹᱜᱤᱫ ᱛᱮ᱾ ᱚ, ᱟᱪᱪᱷᱟ, ᱟᱪᱪᱷᱟ, ᱟᱪᱪᱷᱟ᱾ ᱦᱳᱭ᱾ ᱟᱫᱚ ᱛᱟᱦᱚᱞᱮ ᱟᱢ ᱡᱮ ᱱᱚᱜᱼᱚᱭ ᱛᱩᱢᱫᱟᱜ ᱨᱩ, ᱴᱟᱢᱟᱠ ᱨᱩ, ᱨᱮᱜᱽᱲᱟ ᱨᱩ, ᱡᱚᱛᱚ ᱜᱮᱢ ᱵᱟᱰᱟᱭᱟ᱾ ᱛᱤᱨᱭᱳ ᱦᱚᱸᱢ ᱵᱟᱰᱟᱭᱟ, ᱵᱟᱱᱟᱢ ᱦᱚᱸᱢ ᱵᱟᱰᱟᱭᱟ᱾ ᱟᱫᱚ ᱱᱚᱣᱟ ᱠᱚᱫᱚ ᱪᱮᱫ ᱞᱮᱠᱟᱨᱮᱢ ᱪᱮᱫ ᱠᱮᱫᱟ? ᱟᱫᱚ ᱱᱚᱣᱟ ᱫᱚ ᱵᱟᱹᱵᱩ, ᱟᱫᱚ ᱱᱚᱜᱼᱚ ᱱᱚᱝᱠᱟ ᱟᱠᱷᱲᱟ ᱠᱚᱨᱮ ᱜᱮ ᱯᱟᱹᱦᱤᱞ ᱧᱚᱜ ᱠᱷᱚᱱ ᱜᱮ ᱟᱠᱷᱲᱟ ᱠᱚᱫᱚ ᱟᱵᱚ ᱱᱚᱰᱮ ᱫᱚ ᱪᱟᱞᱟᱜ ᱜᱮ᱾ ᱟᱪᱪᱷᱟ, ᱟᱪᱪᱷᱟ, ᱦᱳᱭ᱾ ᱟᱪᱪᱷᱟ᱾ ᱟᱫᱚ ᱚᱱᱟ ᱠᱚᱨᱮ ᱜᱤᱫᱽᱨᱟᱹ ᱧᱚᱜ ᱜᱮ ᱩᱱ ᱠᱷᱚᱱ ᱜᱮ ᱦᱟᱱᱟ ᱱᱚᱣᱟ ᱮᱱᱮᱡ ᱥᱮᱨᱮᱧ ᱠᱚᱫᱚ ᱦᱩᱭᱩᱜ ᱜᱮᱭᱟ᱾ ᱟᱪᱪᱷᱟ, ᱟᱪᱪᱷᱟ᱾ ᱦᱳᱭ, ᱟᱨ ᱵᱤᱥᱮᱥ ᱠᱟᱭᱛᱮ ᱟᱫᱚ ᱟᱨ ᱟᱢ ᱵᱟᱵᱟ ᱥᱟᱞᱟᱜ ᱫᱚᱢᱮ ᱡᱚᱲᱤᱛᱚᱧ ᱛᱟᱦᱮᱸᱭᱮᱱᱟ, ᱯᱟᱹᱦᱤᱞ ᱫᱚ ᱜᱩᱨᱩ ᱦᱚᱲᱮ ᱛᱟᱦᱮᱸ ᱠᱟᱱᱟ᱾ ᱤᱧ ᱵᱟᱵᱟ? ᱦᱳᱭ᱾ ᱟᱫᱚ ᱩᱱᱤᱭᱟᱜ ᱧᱩᱛᱩᱢ ᱦᱚᱸ ᱫᱤᱥᱚᱢ ᱦᱚᱲ ᱞᱟᱹᱭ ᱟᱠᱚ ᱢᱮ᱾ ᱞᱟᱹᱭ ᱟᱠᱚ, ᱦᱳᱭ᱾ ᱦᱮᱸ᱾ ᱩᱱᱤ ᱫᱚ ᱦᱩᱭᱩᱜ ᱠᱟᱱᱟ ᱵᱷᱟᱜᱽᱵᱚᱛ ᱢᱩᱨᱢᱩ᱾ ᱟᱪᱪᱷᱟ, ᱟᱪᱪᱷᱟ᱾ ᱟᱫᱚ ᱯᱟᱹᱦᱤᱞ ᱵᱤᱫᱟᱹᱞ ᱠᱟᱹᱴᱤᱡ ᱧᱚᱜ ᱜᱤᱧ ᱛᱟᱦᱮᱸ ᱠᱟᱱᱟ᱾ ᱟᱫᱚ ᱜᱟᱰᱟ ᱫᱷᱟᱨᱮ ᱠᱚᱨᱮ ᱠᱟᱹᱡ ᱩᱛᱩ ᱠᱚᱞᱤᱧ ᱨᱚᱦᱚᱭ ᱵᱟᱲᱟᱭᱟ᱾ ᱟᱪᱪᱷᱟ᱾ ᱜᱟᱛᱮ ᱜᱟᱛᱮ ᱜᱮᱭᱟᱞᱤᱧ ᱫᱚᱢᱮ ᱜᱮ, ᱜᱚᱲᱚᱢ ᱦᱟᱲᱟᱢ ᱠᱟᱱᱟᱭ ᱟᱞᱮᱭᱤᱡ ᱫᱚ᱾ ᱟᱪᱪᱷᱟ, ᱟᱪᱪᱷᱟ᱾ ᱦᱳᱭ, ᱟᱫᱚ ᱦᱮᱸ ᱫᱟᱫᱩ, ᱮᱱ ᱦᱤᱞᱳᱜ ᱪᱟᱞᱟᱜ ᱦᱩᱭᱩᱜᱼᱟ ᱜᱚᱲᱚᱢ ᱠᱚᱲᱟ ᱦᱟᱱᱮ ᱮᱱᱛᱮ᱾ ᱱᱤᱛᱚᱜ ᱠᱷᱚᱱ ᱠᱟᱹᱢᱤ ᱛᱟᱢ, ᱜᱟᱰᱟ ᱫᱷᱟᱨᱮ ᱠᱚᱨᱮ ᱪᱮᱫ ᱠᱚ ᱠᱟᱹᱢᱤ ᱦᱮᱱᱟᱜ ᱛᱟᱢᱟ? ᱢᱟᱱᱮ ᱵᱤᱱᱛᱤ ᱦᱟᱸᱜ ᱯᱮ ᱪᱟᱞᱟᱜ ᱫᱚ? ᱦᱳᱭ, ᱵᱤᱱᱛᱤ ᱞᱮ ᱪᱟᱞᱟᱜ ᱫᱚ ᱱᱟᱜ᱾ ᱦᱳᱭ, ᱞᱟᱦᱟ ᱫᱚ ᱫᱚᱢᱮ ᱠᱟᱹᱢᱤ ᱦᱚᱪᱚ ᱢᱮᱭᱟ᱾ ᱠᱟᱹᱢᱤ ᱦᱚᱪᱚᱧᱟᱭ᱾ ᱡᱮᱢᱚᱱ ᱠᱟᱹᱢᱤ ᱚᱱᱛᱮ ᱯᱩᱨᱟᱹᱜ ᱢᱟ᱾ ᱟᱫᱚ ᱚᱱᱠᱟ ᱠᱟᱛᱮ ᱜᱚᱴᱟ ᱪᱟᱞᱟᱜ ᱟᱞᱮ, ᱚᱱᱠᱟ ᱜᱮ ᱦᱤᱡᱩᱜ ᱟᱞᱮ᱾ ᱟᱪᱪᱷᱟ, ᱱᱚᱜᱼᱚᱭ ᱡᱮ ᱤᱧ ᱵᱟᱵᱟᱣᱟᱜ ᱧᱩᱛᱩᱢ ᱞᱟᱹᱭ ᱠᱮᱫᱟ, ᱩᱱᱤ ᱫᱚ ᱟᱢᱤᱡ ᱜᱩᱨᱩ ᱠᱟᱱᱟᱭ᱾ ᱤᱧᱤᱡ ᱜᱩᱨᱩ, ᱦᱳᱭ᱾ ᱟᱪᱪᱷᱟ, ᱚᱱᱠᱟ ᱜᱮ ᱟᱨᱦᱚᱸ ᱚᱠᱚᱭ ᱠᱚᱣᱟᱜ ᱧᱩᱛᱩᱢ ᱩᱭᱦᱟᱹᱨᱟ ᱡᱮ ᱱᱩᱠᱩ ᱠᱚ ᱦᱚᱛᱮᱛᱮ ᱤᱧ ᱫᱚᱧ ᱥᱮᱬᱟ ᱠᱮᱫᱟ, ᱥᱮ ᱱᱩᱠᱩ ᱠᱚ ᱟᱠᱷᱲᱟ ᱠᱚ ᱡᱚᱜᱟᱣ ᱞᱮᱫᱟ? ᱛᱟᱦᱮᱸ ᱠᱟᱱᱟ ᱟᱫᱚ ᱞᱟᱛᱟᱨᱰᱤ ᱪᱚᱱᱫᱨᱚ ᱢᱩᱨᱢᱩ᱾ ᱪᱚᱱᱫᱨᱚ ᱢᱩᱨᱢᱩ᱾ ᱦᱳᱭ, ᱯᱟᱭᱛᱩ ᱦᱟᱸᱥᱫᱟ᱾ ᱯᱟᱭᱛᱩ ᱦᱟᱸᱥᱫᱟ᱾ ᱠᱚᱫᱚ ᱜᱩᱨᱩ ᱠᱟᱱᱟ ᱠᱚ ᱯᱟᱹᱦᱤᱞ ᱠᱚ, ᱟᱨ ᱵᱚᱸᱜᱟ ᱠᱟᱱᱟ ᱠᱚ ᱟᱢᱫᱟ ᱟᱨᱚ᱾ ᱟᱨ ᱱᱩᱠᱩ ᱫᱚ ᱵᱤᱥᱮᱥ ᱢᱟᱱᱮ ᱧᱩᱢ ᱜᱟᱱᱚᱜᱼᱟ, ᱧᱩᱢ ᱜᱟᱱᱚᱜᱼᱟ᱾ ᱧᱩᱢ ᱜᱟᱱᱚᱜᱼᱟ, ᱱᱩᱠᱩ ᱫᱚ ᱜᱩᱨᱩ ᱦᱚᱲ ᱠᱚ ᱛᱟᱦᱮᱸ ᱠᱟᱱᱟ᱾ ᱟᱪᱪᱷᱟ, ᱚᱱᱟ ᱢᱟᱲᱟᱝ ᱨᱮ ᱟᱨᱚ ᱱᱚᱣᱟ ᱡᱟᱦᱟᱸ ᱮᱱᱮᱡ ᱥᱮᱨᱮᱧ ᱠᱚ ᱱᱚᱰᱮ ᱱᱟᱦᱟᱜ ᱱᱤᱛᱚᱜ ᱟᱵᱚ ᱵᱚᱱ ᱪᱚᱨᱪᱟᱭᱮᱫ ᱫᱚ, ᱦᱮᱸ, ᱦᱮᱸ᱾ ᱚᱱᱟ ᱢᱟᱲᱟᱝ ᱨᱮ ᱟᱨᱚ ᱜᱩᱨᱩ ᱠᱚᱠᱚ ᱛᱟᱦᱮᱸ ᱠᱟᱱᱟ ᱥᱮ ᱪᱮᱫ? ᱦᱳᱭ, ᱜᱩᱨᱩ ᱠᱚ ᱛᱟᱦᱮᱸ ᱠᱟᱱᱟ ᱠᱚ᱾ ᱢᱤᱫᱴᱟᱝ ᱜᱩᱨᱩ ᱛᱟᱦᱮᱸ ᱠᱟᱱᱟ ᱱᱚᱰᱮ ᱫᱚ, ᱢᱟᱱᱮ ᱯᱚᱫᱚ ᱟᱱᱤᱡ ᱦᱚᱲ᱾ ᱟᱪᱪᱷᱟ᱾ ᱢᱟᱱᱮ ᱯᱟᱭᱛᱩ ᱵᱟᱹᱵᱩ ᱩᱱᱤ ᱟᱡ ᱵᱟ᱾ ᱯᱚᱫᱚ ᱦᱟᱸᱥᱫᱟ᱾ ᱯᱚᱫᱚ ᱦᱟᱸᱥᱫᱟ᱾ ᱩᱱᱤ ᱫᱚ ᱪᱮᱫ ᱨᱤᱱᱤᱡ ᱜᱩᱨᱩᱭ ᱛᱟᱦᱮᱸ ᱠᱟᱱᱟ? ᱦᱮᱸ, ᱩᱱᱤ ᱫᱚ ᱠᱟᱨᱟᱢ ᱜᱩᱨᱩ ᱜᱮ, ᱱᱟᱥᱮ ᱱᱟᱥᱮ ᱜᱩᱨᱩᱭᱟᱭ ᱱᱚᱰᱮ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱩᱱ ᱠᱷᱚᱱ ᱜᱮ ᱠᱟᱨᱟᱢ ᱠᱚᱫᱚ ᱠᱚ ᱫᱚᱱ ᱛᱟᱦᱮᱸᱫ ᱱᱟᱥᱮ ᱱᱟᱥᱮ᱾ ᱱᱟᱥᱮ ᱱᱟᱥᱮ᱾ ᱦᱳᱭ᱾ ᱟᱫᱚ ᱚᱱᱟ ᱫᱚᱱ ᱟᱫᱚ ᱩᱱᱤ ᱫᱚ ᱚᱠᱟ ᱨᱤᱱᱤᱡ ᱦᱚᱲᱮ ᱛᱟᱦᱮᱸ ᱠᱟᱱᱟ? ᱩᱱᱤ ᱫᱚ ᱱᱚᱰᱮ ᱫᱚ ᱡᱟᱶᱟᱭ ᱦᱚᱲ ᱠᱟᱱᱟᱭ, ᱯᱟᱲᱮ ᱢᱮᱫᱽᱱᱤ ᱨᱮᱫᱚ᱾ ᱩᱱᱤᱭᱟᱜ ᱚᱲᱟᱜ ᱛᱟᱭ ᱫᱚ ᱚᱱᱟ ᱫᱷᱩᱲᱟᱹ ᱱᱟᱜᱽᱰᱤ᱾ ᱱᱟᱜᱽᱰᱤ ᱫᱷᱩᱲᱟᱹ᱾ ᱱᱟᱜᱽᱰᱤ ᱫᱷᱩᱲᱟᱹ᱾ ᱱᱟᱜᱽᱰᱤ ᱫᱷᱩᱲᱟᱹ᱾ ᱦᱳᱭ᱾ ᱟᱫᱚ ᱩᱱᱤ ᱜᱮ ᱚᱱᱟ ᱫᱚ ᱦᱟᱸᱜ ᱮ ᱟᱫᱚ ᱱᱚᱰᱮ ᱦᱟᱸᱜ ᱮᱢ ᱞᱟᱹᱭ ᱠᱮᱫᱟ ᱡᱮ ᱱᱟᱥᱮ ᱱᱟᱥᱮ ᱠᱚ ᱫᱚᱱ ᱛᱟᱦᱮᱸᱫ᱾ ᱦᱳᱭ᱾ ᱟᱫᱚ ᱤᱧ ᱡᱟᱦᱟᱸᱧ ᱩᱭᱦᱟᱹᱨ ᱟᱠᱟᱫᱟ ᱡᱮ ᱢᱤᱫ ᱥᱚᱢᱚᱭ ᱢᱟ ᱫᱚᱢᱮ ᱠᱟᱨᱟᱢ ᱫᱚᱱ ᱥᱟᱹᱨᱫᱤ ᱞᱮᱱᱟ, ᱟᱨ ᱜᱚᱴᱟ ᱫᱤᱥᱚᱢ ᱯᱟᱲᱟ ᱜᱮᱯᱮ ᱥᱟᱸᱜᱷᱟᱨ ᱦᱚᱸᱯᱮ ᱥᱟᱸᱜᱷᱟᱨ ᱞᱮᱱᱟ, ᱵᱤᱱᱛᱤ ᱦᱚᱸ ᱫᱚᱱ ᱦᱚᱸ᱾ ᱟᱫᱚ ᱚᱱᱮ ᱡᱟᱦᱟᱸ ᱠᱟᱨᱟᱢ ᱫᱚᱱ ᱥᱟᱹᱨᱫᱤᱭᱮᱱ ᱫᱚ, ᱚᱱᱟ ᱫᱚ ᱚᱠᱚᱭ ᱠᱚ ᱜᱩᱨᱩ ᱟᱛᱮ ᱥᱟᱹᱨᱫᱤᱭᱮᱱᱟ ᱥᱮ ᱚᱠᱟ ᱥᱮᱫ ᱠᱷᱚᱱ ᱦᱮᱡ ᱮᱱᱟ, ᱪᱮᱫ ᱞᱮᱠᱟ ᱛᱮᱯᱮ ᱛᱩᱢᱟᱹᱞ ᱠᱮᱫᱟ? ᱟᱪᱪᱷᱟ᱾ ᱦᱳᱭ, ᱚᱱᱟ ᱫᱚ ᱱᱟᱥᱮ ᱱᱟᱥᱮ ᱦᱩᱭᱩᱜ ᱜᱮ ᱛᱟᱦᱮᱸᱫ, ᱚᱱᱟ ᱫᱚ ᱱᱟᱥᱮ ᱱᱟᱥᱮ ᱩᱱᱤ ᱯᱚᱫᱚ ᱜᱩᱨᱩ ᱦᱟᱲᱟᱢ ᱡᱟᱦᱟᱸ ᱩᱰᱤᱡ ᱮ ᱵᱟᱰᱟᱭ ᱛᱟᱦᱮᱸᱫ ᱱᱚᱛᱮᱱᱟᱜ ᱫᱚᱱ ᱠᱚ, ᱚᱱᱟ ᱠᱚᱠᱚ ᱫᱚᱱ ᱵᱟᱲᱟᱭ ᱛᱟᱦᱮᱸᱫ ᱜᱮ, ᱟᱞᱮ ᱜᱤᱫᱽᱨᱟᱹ ᱧᱚᱜ ᱜᱮ᱾ ᱟᱫᱚ ᱚᱱᱠᱟᱱ ᱠᱟᱛᱷᱟ ᱜᱟᱞᱢᱟᱨᱟᱣ ᱠᱮᱫᱼᱟ ᱠᱚ, ᱟᱢᱫᱟ ᱜᱮ ᱦᱟᱸᱜ ᱦᱟᱲᱟᱢ ᱠᱚᱠᱚ ᱛᱟᱦᱮᱸ ᱠᱟᱱᱟ᱾ ᱟᱫᱚ ᱠᱚ ᱞᱟᱹᱭᱫᱟ, "ᱮᱭᱟ, ᱱᱚᱣᱟ ᱫᱚ ᱚᱱᱛᱮ ᱫᱚ ᱵᱟᱝ ᱜᱟᱱᱚᱜ ᱠᱟᱱᱟ, ᱟᱨ ᱜᱩᱨᱩ ᱵᱚᱱ ᱡᱚᱜᱟᱲ ᱠᱚᱣᱟ᱾" ᱟᱪᱪᱷᱟ᱾ ᱟᱫᱚ ᱜᱩᱨᱩ ᱫᱚᱠᱚ ᱡᱚᱜᱟᱲ ᱠᱮᱫ ᱠᱚᱣᱟ ᱦᱟᱱᱛᱮ ᱚᱱᱟ ᱵᱟᱸᱠᱩᱲᱟ ᱰᱤᱥᱴᱨᱤᱠᱴ ᱥᱮᱫ ᱨᱮᱱ᱾ ᱢᱟᱱᱮ ᱛᱩᱝ ᱫᱤᱥᱚᱢ᱾ ᱦᱚᱸ, ᱛᱩᱝ ᱫᱤᱥᱚᱢ, ᱢᱟᱨᱟᱝ ᱛᱩᱝ᱾ ᱟᱫᱚ ᱚᱱᱛᱮ ᱠᱷᱚᱱᱟᱜ ᱠᱚ ᱡᱚᱜᱟᱲ ᱠᱮᱫ ᱠᱚᱛᱮ ᱟᱫᱚ ᱜᱩᱨᱩ ᱠᱚᱦᱚᱸ ᱠᱚ ᱦᱮᱡ ᱮᱱᱟ᱾ ᱦᱮᱡ ᱮᱱ ᱠᱷᱟᱱ ᱟᱫᱚ ᱠᱟᱨᱟᱢ ᱠᱚ ᱠᱚ ᱵᱤᱫ ᱦᱚᱪᱚ ᱠᱮᱫ ᱞᱮᱭᱟ ᱱᱚᱰᱮ᱾ ᱦᱮᱸ᱾ ᱟᱨ ᱮᱱᱮᱡ ᱥᱮᱨᱮᱧ ᱦᱤᱡᱩᱜ ᱟᱠᱚ, ᱯᱮ ᱯᱩᱱ ᱦᱚᱲ ᱠᱚ ᱦᱤᱡᱩᱜᱼᱟ᱾ ᱟᱪᱪᱷᱟ, ᱟᱪᱪᱷᱟ᱾ ᱱᱚᱰᱮ ᱠᱚ ᱥᱮᱬᱟ ᱦᱚᱴᱚ ᱞᱮᱭᱟ ᱟᱨᱠᱤ᱾ ᱟᱞᱮ ᱫᱚᱞᱮ ᱜᱤᱫᱽᱨᱟᱹ ᱧᱚᱜ ᱜᱮᱭᱟ ᱟᱨᱠᱤ᱾ ᱚᱱᱟ ᱠᱟᱛᱷᱟ᱾ ᱟᱫᱚ ᱩᱱᱠᱩ ᱜᱩᱨᱩ ᱠᱚᱣᱟᱜ ᱧᱩᱛᱩᱢ ᱮᱢ ᱫᱤᱥᱟᱹᱭᱮᱫᱟ? ᱦᱮᱸ, ᱧᱩᱛᱩᱢ ᱤᱧ ᱫᱤᱥᱟᱹᱭᱟ᱾ ᱡᱮᱢᱚᱱ? ᱟᱫᱚ ᱱᱚᱰᱮ ᱱᱟᱦᱟᱜ ᱥᱩᱨ ᱨᱮᱜᱮ ᱱᱚᱜᱼᱚᱭ ᱤᱭᱟᱹ ᱨᱤᱱᱤᱡ, ᱚᱱᱟ ᱦᱚᱯᱚᱱ ᱵᱟ ᱦᱚᱲ ᱜᱮ, ᱩᱱᱤ ᱫᱚ ᱯᱮᱲᱟ ᱜᱮᱭᱟᱭ ᱱᱟᱦᱟᱜ ᱱᱚᱰᱮ ᱯᱟᱹᱲᱩᱨᱤᱭᱟᱹ᱾ ᱦᱮᱸ᱾ ᱦᱮᱸ, ᱱᱚᱜᱼᱚᱭ ᱵᱚ ᱚᱱᱟ ᱪᱮᱫ ᱤᱭᱟᱹ, ᱚᱢᱨᱤᱛ ᱯᱟᱞ᱾ ᱚᱢᱨᱤᱛ ᱯᱟᱞ᱾ ᱦᱮᱸ᱾ ᱠᱤᱥᱴᱚ ᱟᱹᱱᱤᱡ ᱦᱚᱲ᱾ ᱠᱤᱥᱴᱚ ᱟᱹᱱᱤᱡ ᱦᱚᱲ᱾ ᱦᱚᱯᱚᱱ ᱵᱟ ᱦᱚᱲ ᱠᱟᱱᱟᱭ᱾ ᱦᱮᱸ᱾ ᱠᱤᱥᱴᱚ᱾ ᱦᱳᱭ, ᱟᱫᱚ ᱩᱱᱤ ᱜᱮ ᱱᱟᱦᱟᱜ, ᱟᱫᱚ ᱩᱱᱤ ᱫᱚ ᱨᱩᱥᱤᱠᱟ ᱦᱚᱲ ᱜᱮ ᱚᱸᱰᱮ, ᱚᱢᱨᱤᱛ ᱯᱟᱞ᱾ ᱟᱫᱚ ᱩᱱᱤ ᱜᱮ ᱦᱟᱱᱛᱮ ᱟᱨᱚ ᱦᱟᱱᱟ ᱛᱩᱝ ᱵᱷᱤᱛᱨᱤ ᱥᱮᱫ᱾ ᱟᱫᱚ ᱩᱱᱤ ᱦᱟᱱᱛᱮ ᱡᱳᱜᱟᱡᱳᱜᱽ ᱠᱮᱫᱟᱭ᱾ ᱡᱳᱜᱟᱡᱳᱜᱽ ᱠᱮᱫᱟᱭ, ᱟᱪᱪᱷᱟ, ᱦᱳᱭ᱾ ᱟᱪᱪᱷᱟ, ᱚᱱᱟ ᱫᱚ ᱚᱠᱟᱨᱮ? ᱚᱱᱟ ᱫᱚ ᱚᱱᱟ ᱨᱟᱸᱜᱟ, ᱨᱟᱸᱜᱟ᱾ ᱟᱫᱚ ᱚᱸᱰᱮ ᱨᱟᱸᱜᱟ ᱨᱤᱱᱤᱡ ᱜᱩᱨᱩ ᱵᱟᱵᱟ ᱫᱚ ᱚᱠᱚᱭ? ᱵᱟᱵᱟ ᱫᱚ ᱵᱟᱵᱩᱞᱟᱞ᱾ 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 ᱟᱪᱪᱷᱟ, ᱟᱨ ᱚᱠᱚᱭ ᱠᱚ ᱟᱨ ᱚᱱᱠᱟ ᱠᱟᱛᱮ ᱚᱸᱰᱮ ᱜᱮ ᱛᱟᱦᱮᱸ ᱠᱟᱱᱟᱭ ᱡᱤᱛᱮᱱ᱾ ᱡᱤᱛᱮᱱ᱾ ᱡᱤᱛᱮᱱ, ᱩᱱᱤ ᱫᱚ ᱦᱩᱭᱩᱜ ᱠᱟᱱᱟᱭ ᱯᱟᱭᱨᱟ ᱠᱩᱲᱤ᱾ ᱯᱟᱭᱨᱟ ᱠᱩᱲᱤ᱾ ᱟᱫᱚ ᱚᱱᱠᱟ ᱠᱟᱛᱮ ᱡᱟᱠ, ᱟᱫᱚ ᱟᱹᱰᱤ ᱡᱳᱨ ᱜᱮ ᱡᱩᱛᱮᱱ ᱜᱮᱭᱟ, ᱥᱮᱬᱟ ᱦᱚᱸᱞᱮ ᱥᱮᱬᱟ ᱠᱮᱫ ᱜᱮᱭᱟ ᱫᱚᱢᱮ ᱜᱮ᱾ ᱟᱹᱰᱤ ᱡᱳᱨ ᱜᱮᱞᱮ ᱫᱚᱱ ᱠᱮᱜᱼᱟ ᱜᱚᱴᱟ ᱜᱮ ᱫᱚᱢᱮ᱾ ᱛᱟᱦᱞᱮ ᱩᱱᱠᱩ ᱜᱩᱨᱩ ᱠᱚ ᱡᱚᱠᱷᱚᱱ ᱯᱮ ᱵᱟᱹᱱᱤᱡ ᱟᱹᱜᱩ ᱠᱮᱫ ᱠᱚᱣᱟ, ᱟᱫᱚ ᱟᱯᱮ ᱡᱮᱯᱮ ᱪᱮᱞᱟᱜ ᱠᱟᱱ ᱫᱚ, ᱚᱱᱟ ᱞᱟᱹᱜᱤᱫ ᱫᱚ ᱠᱩᱞᱦᱤ ᱨᱮ ᱠᱟᱨᱟᱢ ᱯᱮ ᱵᱤᱫ ᱞᱮᱫᱟ᱾ ᱦᱳᱭ, ᱦᱳᱭ᱾ ᱚᱱᱟ ᱜᱩᱨᱩ ᱠᱟᱨᱟᱢ᱾ ᱜᱩᱨᱩ ᱠᱟᱨᱟᱢ᱾ ᱚᱱᱟ ᱫᱚ ᱚᱠᱟᱨᱮ, ᱢᱮᱫᱽᱱᱤ ᱥᱮ ᱯᱟᱹᱲᱩ ᱨᱮ? ᱦᱮᱸ, ᱯᱟᱹᱲᱩ ᱨᱮ ᱦᱚᱸ ᱦᱩᱭ ᱟᱠᱟᱱᱟ ᱱᱚᱰᱮ ᱦᱚᱸ᱾ ᱟᱪᱪᱷᱟ᱾ ᱱᱚᱰᱮ ᱢᱤᱫ ᱥᱮᱨᱢᱟ᱾ ᱟᱪᱪᱷᱟ᱾ ᱟᱨ ᱦᱟᱱ ᱢᱮᱫᱽᱱᱤ ᱨᱮ ᱵᱟᱨ ᱥᱮᱨᱢᱟ, ᱚᱱᱟ ᱯᱮ ᱥᱮᱨᱢᱟ ᱫᱚ ᱯᱩᱨᱟᱹ ᱦᱩᱭ ᱟᱠᱟᱱᱟ᱾ ᱟᱪᱪᱷᱟ, ᱟᱪᱪᱷᱟ᱾ ᱦᱳᱭ, ᱛᱟᱦᱞᱮ ᱚᱱᱟ ᱫᱚ ᱯᱮ ᱥᱮᱨᱢᱟ ᱦᱩᱭ ᱟᱠᱟᱱᱟ᱾ ᱯᱮ ᱥᱮᱨᱢᱟ ᱯᱩᱨᱟᱹ ᱦᱩᱭᱩᱜᱼᱟ᱾ ᱟᱪᱪᱷᱟ, ᱚᱱᱟᱢ ᱩᱭᱦᱟᱹᱨ ᱠᱟᱜ, ᱩᱱ ᱫᱚ ᱫᱟᱲᱮ ᱯᱮ ᱵᱚᱸᱜᱟ ᱞᱮᱫ ᱠᱚᱣᱟ ᱠᱤ ᱥᱮ ᱵᱟᱝ? ᱵᱟᱝ, ᱵᱟᱝ, ᱫᱟᱲᱮ ᱵᱟᱠᱚ ᱵᱚᱸᱜᱟ ᱟᱠᱟᱱᱟ᱾ ᱚᱱᱟ ᱫᱚ ᱦᱩᱭᱩᱜ ᱠᱟᱱᱟ ᱜᱩᱨᱩ ᱠᱟᱨᱟᱢ᱾ ᱜᱩᱨᱩ ᱠᱟᱨᱟᱢ, ᱦᱳᱭ᱾ ᱟᱪᱪᱷᱟ, ᱟᱪᱪᱷᱟ᱾ ᱛᱟᱦᱞᱮ ᱫᱚ ᱚᱱᱠᱟ ᱠᱟᱛᱮ ᱠᱟᱨᱟᱢ ᱫᱚ ᱱᱚᱰᱮ ᱢᱟᱱᱮ ᱟᱹᱰᱤ ᱧᱩᱛᱩᱢᱟᱱ ᱢᱤᱫᱴᱟᱝ ᱴᱤᱢ ᱵᱮᱱᱟᱣ ᱮᱱᱟ᱾ ᱵᱮᱱᱟᱣ ᱮᱱᱟ᱾ ᱟᱪᱪᱷᱟ, ᱞᱟᱜᱽᱲᱮ ᱮᱱᱮᱡ ᱨᱮᱱᱟᱜ ᱚᱵᱚᱥᱛᱷᱟ ᱚᱠᱟ ᱞᱮᱠᱟ ᱛᱟᱦᱮᱸ ᱠᱟᱱᱟ? ᱞᱟᱜᱽᱲᱮ ᱮᱱᱮᱡ ᱫᱚ ᱥᱮᱫᱟᱭ ᱠᱷᱚᱱ ᱠᱚ ᱮᱱᱮᱡ ᱛᱟᱦᱮᱸᱫ? ᱞᱟᱜᱽᱲᱮ ᱫᱚ ᱥᱮᱫᱟᱭ ᱫᱚ ᱫᱚᱢᱮ ᱠᱚ ᱮᱱᱮᱡ ᱛᱟᱦᱮᱸᱫ᱾ ᱟᱪᱪᱷᱟ᱾ ᱟᱫᱚ ᱤᱧ ᱧᱮᱞ ᱛᱤᱭᱳᱜ ᱫᱚ ᱟᱹᱭᱩᱵ ᱠᱷᱟᱱ ᱜᱮ ᱞᱟᱜᱽᱲᱮ ᱫᱚᱠᱚ ᱮᱱᱮᱡᱟ᱾ ᱢᱟᱱᱮ ᱯᱨᱟᱭ ᱫᱤᱱᱟᱹᱢ ᱜᱮ ᱥᱮ? ᱦᱳᱭ, ᱫᱤᱱᱟᱹᱢ, ᱦᱳᱭ, ᱫᱤᱱᱟᱹᱢ ᱞᱮᱠᱟ ᱜᱮ᱾ ᱛᱮᱦᱮᱧ ᱚᱸᱰᱮ ᱦᱩᱭᱩᱜ ᱠᱟᱱ, ᱜᱟᱯᱟ ᱨᱮ ᱜᱚᱴᱟ ᱜᱮᱢ ᱟᱸᱡᱚᱢᱟ ᱴᱟᱢᱟᱠ᱾ ᱦᱳᱭ, ᱟᱪᱪᱷᱟ, ᱟᱞᱮᱭᱟᱜ ᱜᱮ ᱱᱟᱥᱮ ᱱᱟᱥᱮ ᱮᱱᱛᱮ ᱦᱟᱨᱟ ᱧᱚᱜ ᱜᱚᱫ ᱱᱟᱞᱮ ᱩᱱ᱾ ᱦᱮᱸ᱾ ᱦᱟᱸᱰᱮ ᱦᱚᱸ ᱡᱮᱢᱚᱱ ᱵᱟᱜᱟᱣ ᱠᱟᱱᱟ ᱟᱫᱚ ᱱᱟᱦᱟᱜ᱾ ᱞᱟᱜᱽᱲᱮ ᱮᱱᱮᱡ ᱦᱚᱸ ᱵᱟᱜᱟᱣ ᱮᱱᱟ ᱦᱟᱱᱟ ᱟᱹᱛᱩ ᱨᱮ ᱠᱚ ᱮᱱᱮᱡ ᱠᱟᱱᱟ, ᱠᱮᱥᱛᱟ ᱨᱮ᱾ ᱮᱭ ᱯᱟᱲᱟ ᱯᱩᱲᱥᱤ᱾ ᱟᱫᱚ ᱚᱱᱠᱟ ᱜᱮ ᱯᱟᱹᱦᱤᱞ ᱫᱚ ᱦᱩᱭᱩᱜ ᱛᱟᱦᱮᱸᱫ ᱞᱟᱜᱽᱲᱮ᱾ ᱟᱪᱪᱷᱟ, ᱟᱪᱪᱷᱟ᱾ ᱦᱳᱭ᱾ ᱛᱟᱦᱞᱮ ᱱᱚᱜᱼᱚ ᱱᱩᱠᱩ ᱜᱩᱨᱩ ᱵᱟᱵᱟ ᱠᱚ ᱥᱟᱞᱟᱜ ᱜᱟᱛᱮ ᱜᱟᱛᱮ ᱛᱮ, ᱜᱟᱛᱮ ᱜᱟᱛᱮ ᱛᱮ, ᱦᱳᱭ᱾ ᱟᱨ ᱟᱠᱷᱲᱟ ᱨᱮ ᱪᱟᱹᱞᱩ ᱛᱟᱦᱮᱸ ᱠᱟᱱᱛᱮ, ᱢᱟᱱᱮ ᱡᱚᱛᱚ ᱜᱮᱢ ᱵᱟᱰᱟᱭᱟ᱾ ᱡᱚᱛᱚ ᱜᱮ, ᱦᱳᱭ, ᱦᱳᱭ᱾ ᱠᱟᱨᱟᱢ ᱦᱚᱸ, ᱞᱟᱜᱽᱬᱮ ᱦᱚᱸ, ᱦᱳᱭ᱾ ᱫᱚᱝ ᱦᱚᱸ, ᱫᱚᱝ ᱦᱚᱸ, ᱦᱳᱭ᱾ ᱥᱮ ᱯᱟᱛᱟ ᱯᱚᱨᱚᱵᱽ ᱨᱩ ᱦᱚᱸ, ᱦᱳᱭ, ᱦᱳᱭ᱾ ᱟᱨ ᱱᱚᱣᱟ ᱨᱩ ᱦᱚᱸ, ᱟᱨ ᱥᱮᱨᱮᱧ ᱠᱚᱦᱚᱸ, ᱦᱳᱭ, ᱡᱚᱛᱚ ᱜᱮ᱾ ᱦᱳᱭ᱾ ᱟᱪᱪᱷᱟ, ᱱᱚᱰᱮ ᱟᱯᱮᱭᱟᱜ ᱨᱮᱰᱤᱭᱳ ᱟᱨᱴᱤᱥᱴ ᱛᱟᱦᱮᱸ ᱠᱟᱱᱟ? ᱦᱳᱭ, ᱛᱟᱦᱮᱸ ᱠᱟᱱᱟ᱾ ᱚᱱᱟ ᱨᱮᱰᱤᱭᱳ ᱟᱨᱴᱤᱥᱴ ᱨᱤᱱᱤᱡ, ᱢᱟᱱᱮ, ᱞᱤᱰᱟᱨ ᱫᱚ ᱚᱠᱚᱭ ᱛᱟᱯᱮ? ᱪᱚᱱᱫᱨᱚ ᱢᱩᱨᱢᱩ᱾ ᱟᱪᱪᱷᱟ, ᱚᱸᱰᱮ ᱫᱚ ᱟᱢ ᱫᱚ ᱪᱮᱫ ᱮᱢ ᱪᱤᱠᱟᱹᱭ ᱛᱟᱦᱮᱸᱫ? ᱤᱧ ᱫᱚ ᱨᱩ ᱨᱮᱜᱮ ᱤᱧ ᱛᱟᱦᱮᱱᱟ᱾ ᱟᱪᱪᱷᱟ, ᱟᱪᱪᱷᱟ, ᱦᱮᱸ᱾ ᱟᱪᱪᱷᱟ᱾ ᱚᱠᱟᱴᱟᱜ ᱨᱩ ᱵᱟᱝ ᱜᱟᱱᱚᱜ, ᱦᱟᱱᱟ ᱱᱟᱣᱟ ᱨᱩ ᱟᱨᱠᱤ᱾ ᱢᱟᱱᱮ ᱟᱢ ᱢᱟ ᱡᱚᱛᱚ ᱜᱮᱢ ᱜᱟᱱᱟ᱾ ᱡᱚᱛᱚ ᱜᱮ ᱜᱟᱱᱟ, ᱦᱳᱭ᱾ ᱛᱩᱢᱫᱟᱜ ᱵᱟᱝ ᱜᱟᱱ ᱠᱷᱟᱱ ᱛᱩᱢᱫᱟᱜ ᱦᱚᱸᱢ ᱨᱩᱭᱟ, ᱦᱳᱭ, ᱟᱫᱚ ᱴᱟᱢᱟᱠ ᱵᱟᱝ ᱜᱟᱱ ᱴᱟᱢᱟᱠ, ᱛᱤᱨᱭᱳ ᱠᱷᱟᱱ ᱛᱤᱨᱭᱳ, ᱵᱟᱱᱟᱢ ᱠᱷᱟᱱ ᱵᱟᱱᱟᱢ᱾ ᱫᱚᱱ ᱛᱚᱨᱮᱡ ᱫᱷᱟᱣ ᱜᱮ ᱵᱟᱹᱧ ᱠᱮᱲᱮᱭᱟ᱾ ᱟᱪᱪᱷᱟ, ᱟᱪᱪᱷᱟ, ᱟᱪᱪᱷᱟ᱾ ᱦᱮᱸ, ᱤᱧ ᱫᱚ ᱨᱩ ᱫᱷᱟᱨᱮ ᱜᱮ, ᱢᱟᱱᱮ ᱨᱩ ᱠᱚ ᱚᱠᱟᱴᱟᱜ ᱵᱟᱝ ᱡᱚᱢᱚᱜ ᱠᱟᱱᱟ, ᱵᱟᱝ ᱜᱟᱱᱚᱜ ᱠᱟᱱᱟ, ᱚᱱᱟ ᱜᱟᱱ ᱦᱚᱪᱚ᱾ ᱟᱪᱪᱷᱟ᱾ ᱟᱫᱚ ᱚᱱᱟᱛᱮ ᱫᱚ ᱢᱮᱱᱟᱜ ᱥᱮᱨᱮᱧ ᱮᱢᱟᱱ ᱠᱚᱫᱚ ᱵᱮᱥᱤ ᱫᱚ ᱵᱟᱹᱧ ᱜᱟᱱᱟ, ᱛᱚᱵᱮ ᱨᱩ ᱠᱚᱫᱚ ᱚᱱᱟ, ᱟᱫᱚ ᱚᱱᱟ ᱨᱮᱜᱮ ᱤᱧ ᱫᱚ, ᱦᱳᱭ᱾ ᱟᱪᱪᱷᱟ, ᱟᱪᱪᱷᱟ, ᱟᱪᱪᱷᱟ᱾ ᱦᱮᱸ᱾ ᱚᱱᱮ ᱚᱱᱠᱟ᱾ ᱟᱪᱪᱷᱟ, ᱛᱟᱦᱞᱮ ᱦᱟᱸᱜ ᱢᱚᱴᱟᱢᱩᱴᱤ ᱟᱢ ᱫᱚ ᱫᱚᱢᱮ ᱠᱤᱥᱟᱹᱬ ᱚᱲᱟᱜ ᱨᱤᱱᱤᱡ ᱦᱚᱯᱚᱱ ᱫᱚ ᱵᱟᱝ ᱠᱟᱱᱟᱢ᱾ ᱵᱟᱝ, ᱟᱹᱰᱤ ᱨᱮᱸᱜᱮᱡ ᱦᱚᱲ᱾ ᱯᱟᱹᱦᱤᱞ ᱢᱟᱛᱚ ᱫᱚᱢᱮ, ᱫᱚᱢᱮ ᱦᱟᱨᱠᱮᱛ ᱮᱸᱜᱟᱛ᱾ ᱛᱟᱦᱞᱮ ᱨᱮᱸᱜᱮᱡ ᱦᱚᱲ ᱠᱟᱱᱟᱢ, ᱦᱮᱸ᱾ ᱟᱨ ᱱᱚᱜᱼᱚᱭ ᱡᱮ ᱮᱱᱮᱡ ᱥᱮᱨᱮᱧ ᱫᱚᱢ ᱪᱚᱨᱪᱟ ᱠᱮᱫᱟ, ᱟᱫᱚ ᱱᱚᱣᱟ ᱛᱮᱫᱚ ᱟᱢᱟᱜ ᱪᱮᱫ ᱞᱮᱠᱟ, ᱢᱟᱱᱮ, ᱡᱮ ᱵᱷᱟᱜᱮᱢ ᱵᱩᱡᱷᱟᱹᱣ ᱠᱮᱫᱟ, ᱪᱮᱫ ᱞᱟᱵᱷ ᱦᱩᱭᱩᱜ ᱠᱟᱱ ᱛᱟᱢᱟ? ᱟᱛᱳ ᱚᱲᱟᱜ ᱨᱮᱱᱟᱜ ᱵᱷᱟᱜᱮᱜ ᱠᱟᱱᱟ, ᱥᱚᱢᱟᱡᱽ ᱨᱮᱱᱟᱜ, ᱥᱮ ᱟᱢᱟᱜ ᱵᱷᱟᱜᱮᱜ ᱠᱟᱱᱟ, ᱥᱮ ᱚᱠᱟ ᱞᱮᱠᱟᱢ ᱦᱩᱫᱤᱥᱮᱫ ᱛᱟᱦᱮᱸᱫ? ᱟᱫᱚ ᱚᱱᱟᱜᱮ, ᱟᱫᱚ ᱤᱧᱟᱹᱜ ᱩᱭᱦᱟᱹᱨ ᱛᱮᱫᱚ ᱟᱹᱰᱤ ᱵᱷᱟᱜᱮ ᱜᱤᱧ ᱵᱩᱡᱷᱟᱹᱣᱟ᱾ ᱪᱮᱫ ᱞᱮᱠᱟ? ᱟᱫᱚ ᱯᱟᱹᱦᱤᱞ ᱦᱚᱸ ᱨᱮᱸᱜᱮᱡ ᱡᱟᱞ ᱫᱚᱢᱮ ᱜᱮᱛᱚ᱾ ᱟᱫᱚ ᱚᱱᱟ ᱠᱷᱚᱱ ᱫᱚ ᱱᱚᱜᱼᱚᱭ ᱱᱟᱯᱟᱭ ᱜᱮᱛᱚ, ᱚᱱᱟ ᱫᱚᱢᱮ ᱦᱚᱸ ᱵᱟᱹᱧ ᱞᱟᱛᱟᱨ ᱟᱠᱟᱱ ᱜᱮᱭᱟ ᱟᱨ ᱫᱚᱢᱮ ᱦᱚᱸ ᱵᱟᱹᱧ ᱪᱮᱛᱟᱱ ᱟᱠᱟᱱᱟ᱾ ᱟᱨ ᱪᱟᱞᱟᱣ ᱦᱚᱸᱧ ᱪᱟᱞᱟᱣ ᱟᱠᱟᱱ, ᱥᱚᱢᱚᱭ ᱠᱚᱦᱚᱸᱧ ᱠᱷᱚᱨᱚᱪ ᱟᱠᱟᱫ ᱜᱮᱭᱟ᱾ ᱟᱫᱚ ᱴᱷᱤᱠ ᱜᱮᱛᱚ ᱢᱤᱱᱟᱹᱧ ᱜᱮᱭᱟ᱾ ᱢᱟᱱᱮ ᱡᱤᱣᱤ ᱡᱟᱹᱛᱤ ᱠᱚ ᱵᱷᱟᱜᱮᱢ ᱵᱩᱡᱷᱟᱹᱣᱟ, ᱥᱟᱱᱛᱤ ᱵᱩᱡᱷᱟᱹᱣᱟ᱾ ᱥᱟᱱᱛᱤ, ᱦᱳᱭ᱾ ᱦᱚᱲ ᱥᱟᱞᱟᱜ ᱧᱮᱯᱮᱞ ᱧᱟᱯᱟᱢᱟ ᱜᱚᱴᱟ ᱜᱮ᱾ ᱧᱟᱯᱟᱢ ᱠᱟᱱᱟᱢ᱾ ᱟᱨ ᱡᱮ ᱮᱱᱮᱡ ᱥᱮᱨᱮᱧ ᱠᱷᱟᱹᱛᱤᱨ ᱛᱤᱧ ᱨᱮᱸᱜᱮᱡ ᱮᱱᱟ, ᱱᱚᱝᱠᱟᱱᱟᱜ ᱫᱚ ᱵᱟᱝ ᱦᱩᱭᱩᱜᱼᱟ᱾ ᱫᱚ ᱵᱟᱝ, ᱵᱟᱝ᱾ ᱚᱱᱟ ᱛᱮᱫᱚ ᱢᱟᱱᱮ ᱮᱴᱟᱜ ᱦᱚᱲ ᱠᱷᱚᱱ ᱫᱚ ᱢᱚᱴᱟᱢᱩᱴᱤ ᱠᱷᱟᱨᱟᱯ ᱫᱚ ᱵᱟᱝ ᱞᱟᱹᱭ ᱜᱟᱱᱚᱜᱼᱟ, ᱵᱷᱟᱜᱮ ᱜᱮ ᱵᱚᱨᱚᱝ ᱡᱚᱢ ᱮᱫᱟ᱾ ᱵᱷᱟᱜᱮ ᱜᱮ ᱵᱚᱨᱚᱝ, ᱦᱳᱭ, ᱦᱳᱭ᱾ ᱟᱹᱰᱤ ᱵᱷᱟᱜᱮ ᱚᱱᱟ ᱠᱷᱚᱱ ᱫᱚ᱾ ᱟᱫᱚ ᱱᱚᱜᱼᱚ ᱱᱚᱣᱟ ᱦᱟᱸᱜ ᱢᱤᱫᱴᱟᱝ ᱧᱮᱞ ᱟᱠᱟᱫ ᱢᱮᱭᱟ ᱡᱮ ᱥᱮᱫᱟᱭ ᱠᱷᱚᱱ ᱜᱮᱛᱚ ᱟᱢ ᱢᱟᱧ ᱧᱮᱞ ᱟᱠᱟᱫ ᱢᱮᱭᱟ᱾ ᱦᱳᱭ, ᱦᱳᱭ, ᱦᱳᱭ᱾ ᱧᱩ ᱦᱟᱺᱰᱤ ᱧᱩ ᱯᱟᱹᱣᱨᱟᱹ ᱦᱚᱸᱧ ᱧᱮᱞ ᱟᱠᱟᱫ ᱢᱮᱭᱟ, ᱟᱫᱚ ᱦᱚᱲ ᱥᱟᱞᱟᱜ ᱠᱟᱹᱭᱡᱟᱹ ᱠᱷᱟᱹᱯᱟᱹᱨᱤ ᱠᱚᱫᱚ ᱟᱢ ᱫᱚ ᱵᱟᱹᱧ ᱧᱮᱞ ᱟᱠᱟᱫ ᱢᱮᱭᱟ᱾ ᱵᱟᱹᱧ ᱜᱟᱱ ᱫᱟᱲᱮᱭᱟᱜᱼᱟ ᱮᱸᱜᱟᱛᱮ᱾ ᱪᱮᱫᱟᱜ ᱵᱟᱢ ᱠᱷᱟᱹᱯᱟᱹᱨᱤᱜᱼᱟ? ᱟᱫᱚ ᱠᱷᱟᱹᱯᱟᱹᱨᱤ ᱵᱟᱹᱧ ᱜᱟᱱᱟ, ᱠᱷᱟᱹᱯᱟᱹᱨᱤ ᱫᱚ ᱟᱡ ᱪᱚ ᱵᱟᱹᱧ ᱵᱟᱲᱟᱭᱟ, ᱪᱤᱠᱟᱹ ᱛᱮ ᱡᱮ ᱵᱟᱹᱧ ᱵᱟᱲᱟᱭᱟ, ᱤᱧ ᱦᱚᱸ ᱵᱟᱹᱧ ᱵᱩᱡᱷᱟᱹᱣ ᱫᱟᱲᱮᱭᱟᱜᱼᱟ᱾ ᱠᱷᱟᱹᱯᱟᱹᱨᱤ ᱠᱷᱟᱱ ᱜᱮ ᱤᱧ ᱫᱚ ᱵᱚᱲᱚ ᱵᱚᱲᱚ ᱚᱦᱚ ᱛᱟᱵᱤᱱ᱾ ᱟᱪᱪᱷᱟ, ᱱᱤᱛᱚᱜ ᱢᱟ ᱦᱟᱸᱜ ᱱᱚᱜᱼᱚᱭ ᱧᱮᱞᱮᱫ ᱢᱤᱭᱟᱹᱧ ᱟᱢ ᱫᱚ ᱯᱟᱹᱣᱨᱟᱹ ᱦᱟᱺᱰᱤ ᱠᱚᱫᱚ ᱵᱟᱢ ᱧᱩᱭᱮᱫᱟ᱾ ᱵᱟᱝ᱾ ᱟᱪᱪᱷᱟ, ᱞᱟᱦᱟ ᱛᱮᱠᱤᱢ ᱧᱩᱭ ᱛᱟᱦᱮᱸᱫ? ᱦᱳᱭ, ᱧᱩ ᱫᱚᱧ ᱢᱟᱲᱟᱝ ᱫᱚᱧ ᱧᱩᱭ ᱛᱟᱦᱮᱸᱫ᱾ ᱛᱤᱱ ᱡᱚᱠᱷᱚᱱ, ᱱᱟᱥᱮ ᱥᱮ ᱫᱚᱢᱮ? ᱦᱮᱸ, ᱧᱩ ᱠᱮᱫᱟ, ᱚᱱᱟ ᱧᱩ ᱢᱟᱱᱮ ᱜᱚᱫᱟᱢ ᱦᱟᱺᱰᱤ ᱠᱚᱫᱚ ᱵᱟᱝᱟ᱾ ᱱᱚᱜᱼᱚ ᱱᱟ ᱯᱚᱨᱚᱵᱽ ᱢᱟᱹᱱ ᱠᱚᱜᱮ, ᱚᱱᱟ ᱯᱚᱨᱚᱵᱽ ᱠᱚᱨᱮᱱᱟᱜ᱾ ᱟᱪᱪᱷᱟ, ᱟᱪᱪᱷᱟ᱾ ᱢᱮᱱᱟᱜ, ᱡᱮᱢᱚᱱ ᱵᱟᱦᱟᱜ ᱠᱟᱱᱟ ᱵᱚᱱ᱾ ᱦᱚᱸ᱾ ᱵᱟᱦᱟ ᱦᱟᱺᱰᱤ ᱠᱚ ᱦᱚᱭᱛᱳ ᱢᱤᱫ ᱫᱤᱱ ᱜᱟᱱ, ᱵᱟᱨᱥᱤᱧ ᱜᱟᱱ ᱫᱚᱢ ᱧᱩᱭ ᱜᱮᱭᱟ᱾ ᱟᱫᱚ ᱟᱢ ᱡᱟᱦᱟᱸ ᱞᱮᱠᱟ ᱦᱟᱺᱰᱤ ᱯᱟᱹᱣᱨᱟᱹ ᱠᱚᱢ ᱧᱩᱭ ᱛᱟᱦᱮᱸᱫ, ᱟᱫᱚ ᱱᱩᱭ ᱰᱷᱮᱲᱮ ᱦᱟᱸᱜ ᱢᱮᱱᱟᱭ ᱜᱮᱭᱟ᱾ ᱦᱚᱸ᱾ ᱟᱫᱚ ᱰᱷᱮᱲᱮ ᱜᱚᱢᱠᱮ, ᱟᱢ ᱱᱩᱭ ᱟᱵᱚᱭᱤᱡ ᱜᱩᱨᱩ ᱵᱟᱵᱟ ᱠᱟᱱᱟᱭ, ᱡᱩᱜᱩᱞ ᱵᱟᱹᱵᱩ ᱫᱚ ᱦᱟᱸᱜ᱾ ᱟᱫᱚ ᱱᱚᱝᱠᱟᱱᱟᱜ ᱵᱤᱥᱮᱥ ᱠᱚᱢ ᱩᱭᱦᱟᱹᱨᱮᱫ ᱛᱮ ᱡᱮ ᱪᱮᱫ ᱞᱮᱠᱟ ᱧᱩ ᱠᱟᱛᱮ ᱢᱤᱫᱴᱟᱝ ᱵᱟᱨᱭᱟ ᱠᱤᱨᱛᱤ ᱠᱟᱱᱰᱚ ᱠᱟᱫᱟ? ᱚᱱᱠᱟ ᱡᱩᱫᱤᱢ ᱩᱭᱦᱟᱹᱨ ᱠᱷᱟᱱ ᱢᱟ ᱞᱟᱹᱭ ᱢᱮ, ᱚᱱᱟ ᱫᱚ ᱵᱟᱹᱲᱤᱡ ᱫᱚ ᱵᱟᱝ ᱠᱟᱱᱟ᱾ ᱦᱳᱭ, ᱦᱳᱭ᱾ ᱟᱨ ᱚᱱᱠᱟᱱ ᱦᱚᱲ ᱡᱮ ᱛᱮᱦᱮᱧ ᱥᱚᱡᱷᱮ ᱠᱟᱱᱟᱭ ᱥᱮ ᱵᱟᱝ? ᱢᱟᱱᱮ ᱱᱩᱭ ᱢᱟ ᱧᱩ ᱠᱟᱛᱮ ᱦᱚᱸ ᱠᱷᱟᱹᱯᱟᱹᱨᱤ ᱦᱚᱸ ᱵᱟᱭ ᱠᱷᱟᱹᱯᱟᱹᱨᱤ᱾ ᱵᱟᱝ, ᱵᱟᱝ᱾ ᱛᱚ ᱪᱮᱫ ᱠᱟᱭ ᱠᱤᱨᱛᱤ ᱠᱟᱱᱰᱚᱭ ᱛᱟᱦᱮᱸ? ᱚᱱᱟ ᱠᱚ ᱢᱤᱫᱴᱟᱝ ᱵᱟᱨᱭᱟ ᱫᱤᱥᱟᱹᱭᱮᱫᱟ᱾ ᱧᱮᱞ ᱟᱠᱟᱫᱮ ᱜᱮᱭᱟ᱾ ᱚᱱᱟ ᱢᱚᱡᱟ ᱵᱩᱡᱷᱟᱹᱜᱼᱟ, ᱟᱫᱚ᱾ ᱢᱚᱡᱟ ᱵᱩᱡᱷᱟᱹᱜᱼᱟ᱾ ᱨᱟᱹᱜᱤ ᱫᱚ ᱵᱟᱝ ᱵᱩᱡᱷᱟᱹᱜᱼᱟ᱾ ᱪᱮᱫ ᱞᱮᱠᱟᱢ ᱧᱮᱞ ᱠᱮᱫᱮᱭᱟ? ᱟᱫᱚ ᱱᱟᱦᱟᱜ ᱢᱤᱫ ᱚᱠᱛᱚ ᱮᱢᱚᱱᱮ ᱧᱩ ᱟᱠᱟᱫᱼᱟ, ᱟᱫᱚ ᱤᱧ ᱦᱚᱸ ᱢᱟᱲᱟᱝ ᱫᱚ ᱧᱩ ᱫᱚᱧ ᱧᱩᱭ ᱜᱮ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱟᱫᱚ ᱱᱟᱦᱟᱜ ᱚᱱᱠᱟ ᱜᱮ ᱢᱤᱫ ᱫᱷᱟᱣ ᱦᱟᱸᱜ ᱧᱩ ᱞᱮ ᱫᱩᱲᱩᱵ ᱟᱠᱟᱱᱟ᱾ ᱦᱚᱸ᱾ ᱟᱫᱚ ᱧᱩ ᱞᱮ ᱫᱩᱲᱩᱵ ᱟᱠᱟᱱ ᱠᱷᱟᱱ, ᱟᱫᱚ ᱱᱩᱭ ᱫᱚ ᱠᱟᱹᱡ ᱡᱟᱹᱥᱛᱤ ᱧᱚᱜ ᱮ ᱧᱩ ᱟᱠᱟᱫᱼᱟ᱾ ᱟᱪᱪᱷᱟ, ᱟᱪᱪᱷᱟ᱾ ᱟᱫᱚ ᱮᱢᱚᱱᱮ ᱛᱷᱩᱛᱤᱭᱮᱜᱼᱟ, ᱦᱚᱸ᱾ ᱢᱟᱱᱮ ᱡᱷᱚᱛᱚ ᱦᱚᱲ ᱢᱟᱱᱮ ᱪᱮᱴᱷᱟ ᱨᱮ ᱫᱚᱦᱚ ᱠᱟᱠᱚᱣᱟ᱾ ᱟᱪᱪᱷᱟ, ᱟᱪᱪᱷᱟ᱾ ᱦᱮᱸ, ᱟᱫᱚ ᱡᱚᱠᱷᱚᱱ ᱛᱷᱩᱛᱤ ᱢᱟᱲᱟᱝ ᱨᱮ ᱞᱮ, ᱦᱮᱸ, ᱱᱩᱭ ᱵᱷᱟᱹᱜᱽᱱᱟᱹ ᱦᱚᱸ ᱢᱮᱱᱟᱭ ᱜᱮᱭᱟ, ᱦᱚᱸ᱾ ᱩᱱᱤ ᱠᱟᱹᱡ ᱡᱚᱴᱮᱫ ᱧᱚᱜ ᱟᱭᱟ᱾ ᱟᱨᱚ ᱢᱤᱫ ᱦᱚᱲ ᱡᱟᱦᱟᱸᱭ ᱢᱮᱱᱟᱭᱟ, ᱩᱱᱤ ᱦᱚᱸ ᱠᱟᱹᱡ ᱡᱚᱴᱮᱫ ᱞᱮ, ᱱᱩᱭ ᱵᱟᱹᱵᱩ ᱦᱚᱸ ᱢᱮᱱᱟᱭ ᱜᱮᱭᱟ᱾ ᱦᱮᱸ, ᱢᱟᱱᱮ ᱜᱩᱨᱩᱛᱛᱚᱭ ᱮᱢᱟ ᱦᱚᱪᱚ ᱟᱠᱚ ᱠᱟᱱᱟ᱾ ᱜᱩᱨᱩᱛᱛᱚᱭ ᱮᱢᱟ ᱠᱚᱣᱟ᱾ ᱦᱮᱸ᱾ ᱟᱫᱚ ᱱᱟᱦᱟᱜ ᱱᱚᱝᱠᱟ ᱟᱛᱮ ᱱᱩᱭ ᱛᱷᱩᱛᱤ ᱠᱟᱛᱷᱟ ᱠᱚᱭ ᱮᱦᱚᱵ ᱛᱟᱦᱮᱸᱫᱼᱟ᱾ ᱦᱮᱸ᱾ ᱟᱨ ᱟᱹᱰᱤ ᱡᱚᱢᱚᱠ ᱧᱚᱜ ᱜᱮ ᱛᱷᱩᱛᱤ ᱦᱚᱸᱭ ᱛᱷᱩᱛᱤ ᱛᱟᱦᱮᱸᱫ, ᱦᱮᱸ, ᱦᱮᱸ᱾ ᱟᱨ ᱵᱟᱲᱟᱭ ᱢᱟ ᱡᱚᱛᱚ ᱜᱮ ᱵᱟᱲᱟᱭᱟ ᱛᱚ᱾ ᱡᱚᱛᱚᱣᱟᱜ ᱜᱮ ᱵᱟᱲᱟᱭᱟ ᱛᱚ᱾ ᱟᱫᱚ ᱱᱟᱦᱟᱜ ᱢᱤᱫ ᱚᱠᱛᱚ ᱮᱢᱚᱱᱮ ᱵᱩᱞ ᱟᱠᱟᱱᱟ, ᱠᱚᱴᱷᱤᱱ ᱜᱮ ᱵᱩᱞ ᱟᱠᱟᱱᱟ᱾ ᱢᱟᱱᱮ ᱫᱟᱠᱟ ᱦᱚᱸ ᱵᱟᱭ ᱡᱚᱢ ᱫᱟᱲᱮᱭᱟᱜ ᱠᱟᱱᱟ? ᱫᱟᱠᱟ ᱦᱚᱸ ᱵᱟᱭ ᱡᱚᱢ ᱫᱟᱲᱮᱭᱟᱜ ᱠᱟᱱᱟ, ᱫᱟᱠᱟ ᱢᱟ ᱦᱟᱸᱜ ᱢᱚᱬᱮ ᱛᱩᱨᱩᱭ ᱢᱟᱦᱟ ᱵᱟᱭ ᱡᱚᱢ ᱟᱠᱟᱫᱟ᱾ ᱟᱪᱪᱷᱟ, ᱟᱪᱪᱷᱟ, ᱟᱪᱪᱷᱟ᱾ ᱚᱱᱠᱟ ᱜᱮ ᱱᱟᱦᱟᱜ ᱚᱱᱠᱟ ᱦᱟᱺᱰᱤ ᱯᱟᱹᱣᱨᱟᱹ ᱧᱩ ᱨᱮᱜᱮ ᱵᱮᱥᱛᱚᱭ ᱛᱟᱦᱮᱸ ᱠᱟᱱᱟ᱾ ᱦᱮᱸ᱾ ᱟᱫᱚ ᱱᱟᱦᱟᱜ ᱚᱲᱟᱜ ᱨᱮ ᱱᱟᱦᱟᱜ ᱫᱟᱠᱟ ᱠᱚ ᱮᱢ ᱠᱟᱣᱫᱮᱭᱟ᱾ ᱟᱪᱪᱷᱟ, ᱟᱪᱪᱷᱟ, ᱟᱪᱪᱷᱟ᱾ ᱟᱫᱚ ᱫᱟᱠᱟ ᱠᱚ ᱮᱢ ᱠᱟᱣᱫᱮ ᱠᱷᱟᱱ ᱠᱚ ᱢᱮᱛᱟᱭ ᱠᱟᱱᱟ, "ᱢᱟ ᱫᱟᱠᱟ ᱫᱚ ᱦᱟᱺᱰᱤ ᱯᱟᱹᱣᱨᱟᱹ ᱫᱚ ᱩᱱᱫᱤᱱ ᱠᱷᱚᱱᱮᱢ ᱧᱩ ᱫᱟᱲᱮᱭᱟᱜ ᱠᱟᱱᱟ, ᱟᱨ ᱫᱟᱠᱟ ᱫᱚ ᱵᱟᱢ ᱡᱚᱢ ᱫᱟᱲᱮᱭᱟᱜ ᱠᱟᱱᱟ᱾" ᱟᱫᱚ ᱞᱟᱹᱭ ᱫᱟ, "ᱫᱟᱠᱟ ᱜᱮ ᱵᱟᱝ ᱡᱚᱢᱚᱜᱚᱜ ᱠᱟᱱ ᱛᱤᱧᱟ᱾" ᱦᱮᱸ᱾ ᱟᱫᱚ ᱞᱟᱹᱭ ᱫᱟ, "ᱫᱟᱠᱟ ᱫᱚ ᱵᱟᱢ ᱡᱚᱢ ᱞᱮᱠᱷᱟᱱ ᱫᱚ ᱪᱤᱠᱟᱹᱛᱮ ᱜᱟᱱᱚᱜᱼᱟ? ᱫᱟᱠᱟ ᱫᱚ ᱡᱚᱢ ᱜᱮ ᱦᱩᱭᱩᱜ ᱛᱤᱧᱟ᱾" ᱟᱫᱚ ᱞᱟᱹᱭ ᱫᱟ, "ᱵᱟᱹᱧ ᱡᱚᱢ ᱫᱟᱲᱮᱭᱟᱜ ᱠᱟᱱᱟ, ᱪᱮᱫ ᱤᱧ ᱪᱤᱠᱟᱹᱭᱟ?" ᱦᱮᱸ᱾ ᱟᱫᱚ ᱱᱩᱭ ᱫᱚ ᱪᱮᱫ ᱮ ᱪᱤᱠᱟᱹ ᱠᱟᱜᱼᱟ? ᱚᱸᱰᱮ ᱫᱟᱠᱟ ᱜᱮ ᱱᱟᱦᱟᱜ ᱦᱟᱱᱮ ᱠᱚᱲᱟᱢ ᱨᱮ ᱛᱚᱯᱟᱜ ᱡᱚᱝ ᱠᱟᱱᱟ᱾ ᱢᱟᱱᱮ ᱱᱚᱛᱮ ᱢᱚᱪᱟ ᱥᱮᱫ ᱛᱮᱢᱟ ᱵᱟᱝ ᱡᱚᱢᱚᱜ ᱠᱟᱱ ᱛᱟᱭ᱾ ᱵᱟᱝ ᱡᱚᱢᱚᱜᱚᱜ ᱠᱟᱱᱟ᱾ ᱟᱪᱪᱷᱟ᱾ ᱟᱫᱚ ᱱᱚᱰᱮ ᱠᱚᱲᱟᱢ ᱨᱮ ᱛᱚᱯᱟᱜ ᱡᱚᱝ ᱠᱟᱱᱟ᱾ ᱱᱚᱣᱟ ᱫᱚ ᱨᱟᱹᱜᱤ ᱨᱮᱱᱟᱜ ᱠᱟᱛᱷᱟ ᱫᱚ ᱵᱟᱝ ᱠᱟᱱᱟ᱾ ᱦᱳᱭ᱾ ᱫᱤᱥᱚᱢ ᱦᱚᱲ ᱴᱷᱮᱱ ᱱᱚᱣᱟ ᱞᱟᱹᱭ ᱨᱮᱱᱟᱜ ᱠᱟᱨᱚᱱ ᱫᱚ ᱱᱚᱣᱟ ᱜᱮ ᱠᱟᱱᱟ, ᱦᱮᱸ᱾ ᱡᱮ ᱱᱚᱜᱼᱚᱭ ᱱᱩᱱ ᱢᱟᱨᱟᱝ ᱢᱤᱫᱴᱟᱝ ᱜᱩᱨᱩ ᱵᱟᱵᱟ ᱠᱟᱱᱟᱭ, ᱡᱮ ᱛᱮᱦᱮᱧ ᱟᱹᱰᱤ ᱦᱚᱲ ᱜᱮᱯᱮ ᱟᱸᱡᱚᱢ ᱟᱠᱟᱫ ᱜᱮᱭᱟ ᱞᱚᱵᱟ ᱢᱩᱨᱢᱩ ᱟᱨ ᱥᱟᱶᱛᱮᱱ ᱠᱚ᱾ ᱛᱮᱦᱮᱧ ᱱᱩᱜᱼᱩ ᱱᱩᱭ ᱜᱩᱨᱩ ᱵᱟᱵᱟ ᱠᱷᱟᱹᱛᱤᱨ ᱜᱮ ᱞᱚᱵᱟ ᱢᱩᱨᱢᱩ ᱩᱱᱟᱹᱜ ᱧᱩᱛᱩᱢ᱾ ᱟᱫᱚ ᱱᱚᱜᱼᱚᱭ ᱡᱮ ᱛᱮᱦᱮᱧ ᱜᱩᱨᱩ ᱵᱟᱵᱟᱧ ᱱᱮᱦᱚᱨᱮᱭᱟ ᱫᱤᱥᱚᱢ ᱦᱚᱲ ᱴᱷᱮᱱ ᱞᱟᱹᱭ, ᱡᱮ ᱱᱚᱜᱼᱚᱭ ᱡᱮ ᱚᱱᱠᱟᱢ ᱧᱩᱭ ᱛᱟᱦᱮᱸᱫ ᱦᱟᱺᱰᱤ ᱯᱟᱹᱣᱨᱟᱹ, ᱚᱛᱷᱚᱪᱚ ᱵᱟᱢ ᱠᱷᱟᱹᱯᱟᱹᱨᱤᱜ ᱛᱟᱦᱮᱸᱫ, ᱚᱲᱟᱜ ᱨᱮᱦᱚᱸ ᱵᱟᱝ, ᱟᱹᱛᱩ ᱨᱮᱦᱚᱸ ᱵᱟᱝ᱾ ᱵᱟᱝ᱾ ᱟᱨ ᱥᱤᱧ ᱧᱤᱫᱟᱹ ᱟᱢ ᱫᱚ ᱜᱚᱴᱟ ᱜᱮᱢ ᱫᱟᱬᱟᱱ ᱛᱟᱦᱮᱸᱫ᱾ ᱟᱪᱪᱷᱟ, ᱱᱚᱜᱼᱚᱭ ᱡᱮ ᱱᱤᱛᱚᱜ ᱮᱢ ᱵᱟᱹᱜᱤ ᱠᱮᱫᱟ, ᱪᱮᱫᱟᱜ ᱮᱢ ᱵᱟᱹᱜᱤ ᱠᱮᱫᱟ? ᱟᱫᱚ ᱩᱭᱦᱟᱹᱨ ᱧᱟᱢ ᱠᱮᱫᱟᱹᱧ, ᱟᱫᱚ ᱩᱱ ᱢᱟ ᱫᱟᱲᱮ ᱦᱚᱲ ᱛᱚ᱾ ᱦᱮᱸ᱾ ᱫᱟᱲᱮ ᱮᱱᱛᱮ ᱜᱟᱱᱚᱜ ᱜᱮᱭᱟ ᱦᱟᱸᱜ᱾ ᱡᱟᱦᱟᱸ ᱠᱟᱛᱮ ᱫᱷᱤᱨᱤ ᱫᱷᱤᱨᱤᱢ ᱦᱟᱡᱟᱨ᱾ ᱦᱮᱸ᱾ ᱟᱫᱚ ᱩᱭᱦᱟᱹᱨ ᱧᱟᱢ ᱠᱮᱫᱟ, ᱵᱟᱝ, ᱱᱟᱜ ᱵᱚᱭᱮᱥ ᱦᱤᱡᱩᱜ ᱠᱟᱹᱱᱟᱹᱧ ᱵᱟᱹᱭ ᱵᱟᱹᱭ ᱛᱮ ᱟᱫᱚ᱾ ᱦᱮᱸ᱾ ᱟᱫᱚ ᱚᱱᱛᱮ ᱫᱚ ᱵᱟᱝ ᱦᱮᱞᱟᱣ ᱫᱟᱲᱮᱭᱟᱜᱼᱟ᱾ ᱟᱫᱚ ᱩᱱ ᱜᱮᱧ ᱧᱩ ᱟᱠᱟᱫ ᱫᱚ, ᱟᱫᱚ ᱵᱟᱹᱧ ᱧᱩᱭᱟ᱾ ᱚᱱᱟ ᱵᱟᱝ, ᱚᱱᱟ ᱛᱮᱜᱮ᱾ ᱟᱫᱚ ᱟᱫᱚ ᱦᱚᱲ ᱢᱟᱧ ᱟᱸᱡᱚᱢ ᱠᱚᱣᱟ ᱡᱮ ᱢᱤᱫ ᱫᱷᱟᱣ ᱡᱟᱦᱟᱸᱭ ᱧᱩ ᱯᱟᱹᱨᱠᱟᱹᱜᱼᱟᱭ, ᱢᱟᱱᱮ ᱪᱮᱫ ᱞᱮᱠᱟ ᱠᱚ ᱞᱟᱹᱭᱟ, ᱦᱮᱸ, ᱦᱮᱸ᱾ ᱮᱭᱟ, ᱤᱡ ᱡᱚᱢ ᱥᱩᱠᱨᱤ ᱠᱤ ᱡᱚᱢ ᱵᱟᱹᱜᱤᱭᱟ? ᱱᱚᱝᱠᱟ ᱨᱚᱲᱤᱧ ᱟᱸᱡᱚᱢ ᱟᱠᱟᱫ ᱠᱚᱣᱟ᱾ ᱦᱳᱭ᱾ ᱟᱫᱚ ᱟᱢ ᱪᱤᱠᱟᱹᱛᱮᱢ ᱞᱟᱹᱭ ᱠᱮᱫᱟ? ᱤᱧ ᱫᱚ ᱦᱟᱦᱟᱲᱟᱧ ᱵᱩᱡᱷᱟᱹᱣ ᱢᱚᱱᱮ ᱛᱮᱜᱮ, ᱚᱱᱟ ᱫᱚ ᱢᱚᱱᱮ ᱨᱮᱱᱟᱜ ᱫᱟᱲᱮ ᱜᱮ᱾ ᱟᱪᱪᱷᱟ᱾ ᱟᱫᱚ ᱵᱟᱝᱟᱜ ᱫᱚ ᱵᱟᱝ ᱞᱮᱠᱷᱟᱱ ᱜᱮ ᱥᱚᱡᱷᱮ ᱥᱚᱡᱷᱮ, ᱵᱮᱥᱤ ᱦᱟᱱᱟ ᱱᱟᱣᱟ ᱵᱟᱝ ᱩᱭᱦᱟᱹᱨ ᱠᱟᱛᱮ, ᱟᱫᱚ ᱩᱱᱫᱤᱱᱤᱧ ᱧᱩ ᱟᱠᱟᱫ ᱜᱮ᱾ ᱦᱮᱸ᱾ ᱟᱨ ᱧᱩ ᱞᱮᱠᱷᱟᱱ ᱚᱥᱩᱵᱤᱫᱷᱟ, ᱟᱹᱣᱨᱤ ᱚᱥᱩᱵᱤᱫᱷᱟ ᱨᱮᱜᱮ ᱟᱢ ᱫᱚ ᱵᱟᱫᱟᱢ ᱥᱮ ᱚᱱᱟ ᱫᱚ᱾ ᱦᱮᱸ᱾ ᱱᱚᱣᱟ ᱫᱚ ᱪᱟᱞᱟᱜ ᱦᱚᱨ ᱢᱚᱱᱮ ᱠᱟᱜ ᱢᱮ, ᱱᱚᱣᱟ ᱫᱚ ᱫᱟᱲᱮ ᱠᱚᱨᱟ ᱧᱩ ᱞᱮᱠᱷᱟᱱ ᱟᱢ ᱛᱟᱲᱟᱢ ᱵᱟᱭ ᱜᱟᱱᱟ ᱦᱟᱱᱛᱮ ᱱᱟᱛᱮ, ᱦᱮᱸ ᱥᱮ? ᱟᱪᱪᱷᱟ, ᱛᱟᱦᱞᱮ ᱛᱤᱱᱟᱹᱜ ᱞᱟᱸᱜᱟ ᱡᱤᱱᱤᱥ ᱠᱟᱱᱟ᱾ ᱛᱟᱦᱞᱮ ᱮᱢᱱᱤ ᱛᱮ ᱦᱚᱲᱢᱚ ᱫᱟᱲᱮ ᱡᱩᱫᱤ ᱵᱟᱝ ᱛᱟᱦᱮᱱ ᱛᱟᱢᱟ, ᱛᱟᱦᱞᱮ ᱟᱨ ᱡᱩᱫᱤᱢ ᱧᱩ ᱠᱟᱜᱼᱟ? ᱟᱨᱮᱢ ᱧᱩ ᱠᱟᱜ, ᱛᱟᱦᱞᱮ ᱪᱤᱠᱟᱹᱜ ᱟᱢ ᱦᱟᱸᱜ? ᱚᱱᱟ ᱠᱚ ᱩᱭᱦᱟᱹᱨ ᱵᱟᱲᱟ ᱛᱟᱦᱞᱮ ᱟᱢ ᱫᱚ ᱧᱩ ᱦᱚᱸᱢ ᱧᱩ ᱠᱟᱫᱟ, ᱦᱳᱭ᱾ ᱟᱨ ᱱᱤᱛᱚᱜ ᱢᱟᱱᱮ ᱥᱚᱛᱭᱚ ᱦᱚᱲ ᱦᱚᱸᱢ ᱥᱚᱛᱭᱚ ᱦᱚᱲ, ᱵᱟᱱᱟᱨ ᱜᱤᱧ ᱵᱟᱲᱟᱭᱟ, ᱧᱩ ᱦᱚᱸᱧ ᱵᱟᱲᱟᱭᱟ᱾ ᱛᱟᱦᱞᱮ ᱱᱤᱛᱚᱜ ᱟᱢ ᱫᱤᱥᱚᱢ ᱦᱚᱲ ᱚᱠᱟᱴᱟᱜ ᱞᱟᱹᱭ ᱥᱟᱱᱟᱭᱮᱫ ᱢᱮᱭᱟ, ᱡᱮ ᱧᱩᱭ ᱯᱮ ᱫᱚᱢᱮ ᱥᱮ ᱟᱞᱚ ᱯᱮ ᱧᱩᱭᱟ, ᱚᱠᱟᱴᱟᱜ ᱠᱷᱟᱱ ᱵᱷᱟᱜᱮ ᱠᱚ ᱛᱟᱦᱮᱱᱟ? ᱵᱟᱝ ᱧᱩ ᱜᱮ ᱴᱷᱤᱠ ᱛᱟᱦᱮᱱᱟ᱾ ᱵᱟᱝ ᱧᱩ ᱜᱮ ᱴᱷᱤᱠ ᱛᱟᱦᱮᱱᱟ᱾ ᱮᱠᱫᱚᱢ ᱴᱷᱤᱠ ᱜᱮ᱾ ᱟᱪᱪᱷᱟ, ᱰᱷᱮᱲᱮ ᱜᱚᱢᱠᱮ ᱦᱚᱸ ᱢᱤᱫ ᱠᱟᱛᱷᱟ ᱠᱟᱛᱷᱟ ᱛᱮ ᱞᱟᱹᱭ ᱠᱮᱫᱟ, ᱤᱧ ᱦᱚᱸᱧ ᱧᱩᱭ ᱛᱟᱦᱮᱸᱫ᱾ ᱟᱫᱚ ᱛᱟᱦᱞᱮ ᱟᱢ ᱦᱚᱸᱢ ᱧᱩᱭ ᱜᱮ ᱛᱟᱦᱮᱸᱫ? ᱦᱳᱭ, ᱦᱳᱭ, ᱧᱩᱭ ᱫᱚᱧ ᱧᱩᱭ ᱜᱮ ᱛᱟᱦᱮᱸᱫ᱾ ᱟᱨ ᱱᱤᱛᱚᱜ ᱫᱚᱢ ᱵᱚᱱᱫᱚ ᱟᱠᱟᱫᱟ? ᱱᱤᱛᱚᱜ ᱫᱚ ᱮᱠᱫᱚᱢ ᱴᱳᱴᱟᱞᱤᱧ ᱵᱚᱱᱫᱚ ᱩᱛᱟᱹᱨ ᱟᱠᱟᱫᱟ᱾ ᱛᱟᱦᱞᱮ ᱟᱢ ᱦᱚᱸ ᱞᱟᱹᱭ ᱢᱮ ᱫᱤᱥᱚᱢ ᱦᱚᱲ ᱴᱷᱮᱱ ᱡᱮ ᱚᱠᱟᱴᱟᱜ ᱴᱷᱤᱠᱟ? ᱟᱫᱚ ᱱᱟᱦᱟᱜ ᱱᱚᱣᱟ ᱧᱮᱞ ᱦᱩᱭᱱᱟ ᱡᱮ ᱧᱩ ᱠᱟᱛᱮ ᱫᱚ, ᱢᱟᱱᱮ ᱞᱟᱹᱭ ᱞᱟᱹᱭᱛᱮ ᱚᱠᱟ ᱠᱚᱥᱮᱫ ᱪᱚ ᱞᱟᱹᱭ ᱦᱳᱭ, ᱦᱳᱭ, ᱟᱪᱪᱷᱟ, ᱟᱪᱪᱷᱟ᱾ ᱵᱟᱝ ᱞᱟᱹᱭ, ᱚᱱᱟ ᱫᱤᱥ ᱦᱩᱫᱤᱥ ᱵᱟᱝ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱞᱮᱠᱟᱛᱮ ᱤᱧ ᱩᱭᱦᱟᱹᱨ ᱵᱟᱲᱟ ᱠᱮᱜᱼᱟ, ᱵᱟᱝᱟ, ᱧᱩ ᱠᱟᱛᱮ ᱫᱚ ᱟᱫᱚ ᱵᱟᱝ ᱜᱟᱱᱚᱜᱼᱟ᱾ ᱧᱩ ᱫᱚ ᱵᱟᱹᱜᱤ ᱦᱩᱭᱩᱜᱼᱟ᱾ ᱟᱫᱚ ᱚᱱᱟ ᱩᱭᱦᱟᱹᱨ ᱠᱟᱛᱮ ᱜᱮ ᱤᱧ ᱢᱚᱱᱮ ᱠᱟᱛᱮ ᱜᱤᱧ ᱵᱟᱹᱜᱤ ᱠᱮᱜᱼᱟ ᱡᱮ ᱵᱟᱹᱧ ᱧᱩᱭᱟ᱾ ᱡᱮ ᱡᱟᱦᱟᱱᱟᱜ ᱨᱟᱱ ᱢᱩᱨᱜᱟᱹᱱ ᱠᱟᱛᱮ ᱥᱮ ᱡᱟᱦᱟᱱᱟᱜ ᱚᱱᱠᱟ ᱫᱟᱵᱟ ᱛᱩᱞᱥᱤ ᱮᱢᱟᱱ ᱪᱤᱠᱟᱹᱱ ᱠᱚ ᱠᱟᱹᱢᱤᱭᱟᱠᱚ ᱛᱚ? ᱵᱟᱝᱟ, ᱚᱱᱠᱟ ᱟᱸᱡᱚᱢ ᱦᱩᱭ ᱟᱠᱟᱱᱟ, ᱚᱱᱟᱜᱤᱧ ᱠᱩᱞᱤ ᱢᱮ ᱞᱟᱹᱜᱤᱫ ᱦᱟᱸᱜ, ᱟᱢ ᱦᱚᱸᱧ ᱠᱩᱞᱤᱭᱟ, ᱜᱚᱢᱠᱮ ᱦᱚᱸᱧ ᱠᱩᱞᱤᱭᱮᱭᱟ, ᱡᱮ ᱢᱟᱱᱥᱤᱠ ᱟᱠᱚ᱾ ᱦᱳᱭ, ᱦᱳᱭ, ᱢᱟᱱᱥᱤᱠ᱾ ᱦᱳᱭ, ᱢᱟᱱᱥᱤᱠ ᱵᱟᱲᱟᱭ ᱟᱫᱚ ᱛᱟᱦᱞᱮ ᱟᱹᱵᱤᱱ ᱫᱚ ᱵᱟᱱᱟ ᱦᱚᱲ ᱜᱮ ᱵᱤᱱᱟᱹ ᱢᱟᱱᱥᱤᱠ ᱛᱮᱵᱤᱱ ᱵᱟᱹᱜᱤ ᱠᱟᱫᱟ? ᱢᱟᱱᱥᱤᱠ ᱠᱚᱫᱚ ᱪᱮᱫ ᱦᱚᱸ ᱵᱟᱝ᱾ ᱛᱟᱦᱞᱮ ᱫᱤᱥᱚᱢ ᱦᱚᱲ ᱡᱟᱦᱟᱸ ᱱᱤᱛᱚᱜ ᱠᱚ ᱧᱩᱭᱮᱫᱟ, ᱧᱩ ᱠᱟᱛᱮ ᱟᱠᱚᱣᱟᱜ ᱴᱟᱠᱟ ᱯᱩᱭᱥᱟᱹ ᱠᱚ ᱠᱷᱟᱨᱵᱟᱣᱮᱫᱟ, ᱚᱲᱟᱜ ᱥᱚᱝᱥᱟᱨ ᱠᱚ ᱚᱥᱟᱱᱛᱤᱭᱮᱫᱟ, ᱩᱱᱠᱩ ᱡᱩᱫᱤ ᱠᱚ ᱢᱚᱱᱮᱭᱟ ᱵᱟᱹᱜᱤ, ᱵᱟᱹᱜᱤ ᱫᱟᱲᱮᱭᱟᱜᱼᱟ ᱠᱚ? ᱦᱮᱸ, ᱢᱚᱱᱮ ᱞᱮᱠᱷᱟᱱ ᱪᱮᱫᱟᱜ ᱵᱟᱝ ᱵᱟᱹᱜᱤ? ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱠᱟᱛᱷᱟ᱾ ᱱᱚᱜᱼᱚᱭ ᱱᱩᱠᱤᱱ ᱧᱮᱞ ᱠᱤᱱ ᱯᱮ ᱢᱟ, ᱟᱨ ᱢᱤᱥᱴᱟᱨ ᱰᱷᱮᱲᱮ ᱟᱨ ᱡᱩᱜᱚᱞ ᱢᱟᱱᱰᱤ, ᱱᱩᱠᱤᱱ ᱫᱚᱢᱮ ᱠᱤᱱ ᱧᱩᱭ ᱛᱟᱦᱮᱸᱫ᱾ ᱩᱱᱠᱤᱱ ᱠᱤᱱ ᱵᱩᱡᱷᱟᱹᱣ ᱠᱮᱫᱟ ᱡᱮ ᱚᱛᱤᱨᱤᱠᱛᱚ ᱧᱩ ᱠᱟᱛᱮ ᱫᱚ ᱦᱚᱲᱢᱚ ᱦᱚᱸ ᱵᱟᱹᱲᱤᱡᱚᱜᱼᱟ, ᱥᱚᱢᱚᱭ ᱦᱚᱸ ᱱᱚᱥᱴᱚᱜᱼᱟ, ᱟᱨ ᱦᱚᱲ ᱦᱚᱸ ᱵᱟᱠᱚ ᱠᱩᱥᱤᱭᱟᱢᱟ᱾ ᱮᱭ ᱛᱚ, ᱛᱟᱦᱞᱮ ᱵᱟᱝ ᱧᱩ ᱞᱮᱠᱷᱟᱱ ᱢᱚᱴᱟᱢᱩᱴᱤ ᱚᱱᱟ ᱫᱚ ᱵᱷᱟᱜᱮᱭᱟ᱾ ᱛᱟᱦᱞᱮ ᱱᱩᱠᱤᱱᱟᱜ ᱠᱟᱛᱷᱟ ᱟᱸᱡᱚᱢ ᱠᱟᱛᱮ ᱡᱟᱦᱟᱸᱭ ᱠᱚ ᱠᱩᱥᱤ ᱯᱮ ᱵᱩᱡᱷᱟᱹᱣ ᱠᱷᱟᱱ, ᱢᱟ ᱟᱯᱮ ᱦᱚᱸ ᱵᱟᱹᱜᱤ ᱛᱟᱵᱚᱱ ᱯᱮ, ᱥᱮ ᱪᱮᱫ? ᱦᱮᱸ᱾ ᱛᱟᱦᱞᱮ ᱠᱷᱟᱱ ᱱᱟᱯᱟᱭᱚᱜᱼᱟ ᱥᱮ? ᱟᱵᱚ ᱫᱚᱵᱚᱱ ᱠᱷᱚᱡᱽ ᱠᱟᱱᱟ, ᱤᱧ ᱦᱚᱸ ᱱᱟᱯᱟᱭᱤᱧ ᱛᱟᱦᱮᱱ ᱢᱟ, ᱦᱚᱲ ᱦᱚᱸ ᱱᱟᱯᱟᱭ ᱛᱟᱦᱮᱱᱟ᱾ ᱥᱟᱱᱟᱢ ᱦᱚᱲ ᱱᱟᱯᱟᱭ ᱵᱚᱱ ᱛᱟᱦᱮᱱᱟ᱾ ᱟᱪᱪᱷᱟ, ᱱᱤᱛᱚᱜ ᱟᱢ ᱵᱚᱭᱮᱥᱤ ᱦᱚᱲ ᱧᱮᱞᱮᱫ ᱠᱚᱣᱟᱹᱧ, ᱟᱹᱰᱤ ᱦᱚᱲ ᱠᱚ ᱞᱟᱸᱜᱟ ᱪᱟᱵᱟ ᱜᱚᱫ ᱟᱠᱟᱱᱟ᱾ ᱞᱟᱸᱜᱟ ᱟᱠᱟᱱᱟ ᱠᱚ ᱟᱯᱱᱟᱨ ᱵᱚᱭᱦᱟ ᱠᱚ᱾ ᱟᱢ ᱫᱚ ᱠᱤᱱᱛᱩ ᱱᱚᱜᱼᱚᱭ ᱟᱞᱮ ᱥᱟᱞᱟᱜ ᱮᱢ ᱫᱟᱬᱟᱱ ᱠᱟᱱᱟ, ᱢᱟᱱᱮ ᱟᱞᱮ ᱠᱷᱚᱱ ᱫᱚ ᱟᱹᱰᱤᱢ ᱥᱮᱬᱟᱦᱟ᱾ ᱟᱫᱚ ᱱᱚᱜᱼᱚᱭ ᱡᱮ ᱤᱧᱤᱧ ᱢᱚᱱᱮᱭᱟ ᱡᱮ ᱟᱢ ᱫᱚ ᱨᱟᱹᱥᱠᱟᱹ ᱨᱮ ᱢᱮᱱᱟᱜ ᱢᱮᱛᱮ, ᱟᱨ ᱱᱚᱣᱟ ᱦᱟᱺᱰᱤ ᱯᱟᱹᱣᱨᱟᱹ ᱠᱚ ᱵᱟᱢ ᱧᱩᱭᱮᱫ ᱛᱮᱢ ᱫᱟᱬᱟ ᱫᱟᱲᱮᱭᱟᱜ ᱠᱟᱱᱟ, ᱱᱚᱣᱟ ᱠᱤ ᱴᱷᱤᱠ ᱠᱟᱛᱷᱟ ᱤᱧ ᱞᱟᱹᱭ ᱫᱟ? ᱚᱱᱟ ᱴᱷᱤᱠ ᱠᱟᱛᱷᱟ, ᱚᱱᱟ ᱫᱚ ᱚᱱᱟᱜᱮ᱾ ᱦᱮᱸ? ᱴᱷᱤᱠ ᱩᱛᱟᱹᱨ ᱜᱮ᱾ ᱦᱮᱸ, ᱵᱟᱠᱷᱟᱱ ᱢᱚᱱᱮ ᱡᱤᱣᱤ ᱨᱮ ᱢᱤᱫᱴᱟᱝ ᱨᱟᱹᱥᱠᱟᱹ ᱦᱚᱸ ᱫᱚᱨᱠᱟᱨ ᱠᱟᱱᱟ᱾ ᱟᱨ ᱧᱩ ᱞᱮᱠᱷᱟᱱ ᱦᱚᱸ ᱞᱚᱲᱚ ᱵᱚᱲᱚ ᱠᱟᱢ ᱛᱟᱦᱩᱸ ᱵᱟᱢ ᱜᱟᱱᱟ, ᱟᱨᱚ ᱛᱚ ᱞᱟᱸᱜᱟᱜ ᱟᱢ᱾ ᱦᱮᱸ᱾ ᱦᱮᱸ, ᱵᱟᱝ ᱧᱩ ᱠᱟᱛᱮ ᱫᱚ ᱩᱯᱠᱟᱹᱨ ᱫᱚ ᱩᱯᱠᱟᱹᱨ ᱜᱮ, ᱱᱚᱣᱟ ᱫᱚ ᱩᱯᱠᱟᱹᱨ ᱧᱟᱢ ᱠᱤᱫᱟᱹᱧ ᱟᱢᱫᱟ ᱜᱮ᱾ ᱦᱳᱭ, ᱵᱟᱠᱷᱟᱱ ᱫᱚ ᱦᱩᱱᱟᱹᱝ ᱤᱧᱟᱹᱜ ᱠᱷᱚᱱ ᱦᱟᱹᱴᱤᱡ ᱵᱚᱭᱦᱟ ᱠᱚ ᱟᱢᱫᱟ ᱠᱚ ᱜᱟᱰᱟ ᱫᱷᱟᱨᱮ ᱠᱚ ᱛᱤᱭᱳᱜ ᱠᱟᱫᱟ᱾ ᱞᱟᱦᱟ ᱟᱠᱟᱱᱟ ᱠᱚ᱾ ᱞᱟᱦᱟ ᱟᱠᱟᱱᱟ ᱠᱚ᱾ ᱦᱮᱸ, ᱟᱫᱚ ᱡᱟᱠ ᱤᱧ ᱦᱚᱸ ᱱᱚᱜᱼᱚᱭ ᱟᱯᱮᱭᱟᱜ ᱠᱚ ᱫᱤᱞ ᱤᱭᱟᱹᱛᱮ, ᱟᱥᱤᱨᱵᱟᱫᱽ ᱛᱮ ᱡᱟᱠ ᱱᱟᱯᱟᱭ ᱫᱤᱥᱚᱢ ᱥᱟᱲᱟᱧ ᱢᱮᱥᱟᱜ ᱠᱟᱱ ᱜᱮᱭᱟ᱾ ᱦᱮᱸ᱾ ᱱᱚᱣᱟ ᱱᱤᱭᱟᱹ ᱜᱷᱟᱹᱲᱤ ᱦᱚᱸ ᱴᱷᱤᱠ ᱜᱮᱭᱟ, ᱟᱫᱚ ᱟᱹᱰᱤ ᱱᱟᱯᱟᱭ, ᱨᱟᱹᱥᱠᱟᱹ ᱜᱤᱧ ᱵᱩᱡᱷᱟᱹᱣᱮᱫᱼᱟ᱾ ᱱᱤᱛᱚᱜ ᱫᱚ ᱦᱳᱭᱛᱳ ᱠᱟᱹᱡ ᱮᱢ ᱩᱢᱮᱨ ᱜᱚᱫ ᱟᱠᱟᱱᱟ, ᱦᱳᱭ, ᱚᱱᱠᱟ ᱵᱟᱢ ᱠᱷᱟᱴᱟᱜ ᱠᱟᱱᱟ᱾ ᱛᱚ ᱢᱤᱫ ᱥᱚᱢᱚᱭ ᱧᱮᱞ ᱟᱠᱟᱫ ᱢᱮᱭᱟ, ᱢᱟᱱᱮ ᱠᱷᱟᱴᱟᱣ ᱛᱮᱦᱚᱸ ᱟᱢ ᱫᱚ ᱵᱟᱢ ᱠᱚᱢᱟ᱾ ᱵᱟᱝ, ᱵᱟᱝ, ᱠᱷᱟᱴᱟᱣ ᱤᱧ ᱫᱚ ᱡᱚᱛᱚ ᱵᱮᱱᱟᱣ ᱜᱤᱧ ᱵᱟᱲᱟᱭᱟ, ᱱᱟᱦᱮᱞ, ᱟᱲᱟᱨ, ᱤᱥᱤ, ᱡᱟ ᱠᱤᱪᱷᱩ, ᱦᱳᱭ᱾ ᱟᱪᱪᱷᱟ, ᱟᱪᱪᱷᱟ᱾ ᱢᱟᱱᱮ ᱵᱮᱱᱟᱣ ᱛᱮᱫᱚ ᱤᱧ ᱚᱠᱟᱴᱟᱜ ᱦᱚᱸ ᱵᱟᱹᱧ ᱠᱚᱢᱟ᱾ ᱟᱪᱪᱷᱟ, ᱚ, ᱛᱟᱦᱞᱮ ᱠᱟᱴ ᱢᱤᱥᱛᱨᱤ ᱦᱚᱸ ᱠᱟᱱᱟ? ᱦᱚᱸ, ᱫᱚᱢᱮ ᱜᱮ᱾ ᱚᱲᱟᱜ ᱠᱟᱴᱷᱟᱢᱳ ᱦᱚᱸᱢ ᱵᱟᱰᱟᱭᱟ? ᱦᱚᱸ, ᱦᱚᱸ, ᱡᱚᱛᱚ ᱠᱤᱪᱷᱩ, ᱟᱨ ᱡᱚᱛᱚ᱾ ᱛᱤᱨᱭᱳ ᱵᱟᱱᱟᱢ ᱠᱚ ᱵᱮᱱᱟᱣ ᱠᱟᱛᱮ ᱟᱹᱠᱷᱨᱤᱧ ᱜᱮᱭᱟ? ᱡᱚᱛᱚ ᱜᱮ, ᱟᱹᱰᱤ ᱨᱚᱠᱚᱢ᱾ ᱟᱨ ᱵᱟᱹᱫᱽ ᱠᱷᱮᱛ ᱨᱮ ᱟᱱᱟᱡ ᱠᱚᱦᱚᱸᱢ ᱪᱟᱥ ᱜᱮᱭᱟ? ᱟᱱᱟᱡ ᱠᱚᱦᱚᱸᱧ ᱪᱟᱥᱟ, ᱵᱟᱹᱫᱽ ᱦᱚᱸᱧ ᱵᱮᱱᱟᱣ ᱠᱟᱫᱟ, ᱵᱟᱹᱫᱽ ᱦᱚᱸᱢ ᱵᱮᱱᱟᱣ ᱠᱟᱫᱟ᱾ ᱟᱪᱪᱷᱟ, ᱟᱪᱪᱷᱟ, ᱟᱪᱪᱷᱟ᱾ ᱛᱟᱦᱞᱮ ᱱᱚᱝᱠᱟᱱ ᱢᱤᱫᱴᱟᱝ ᱜᱩᱱᱚᱢᱟᱱ ᱦᱚᱲ ᱛᱮᱦᱮᱧ ᱟᱞᱮᱭᱟᱜ ᱴᱤᱢ ᱨᱮ ᱥᱮ ᱟᱵᱚ ᱫᱤᱥᱚᱢ ᱦᱚᱲ ᱥᱟᱢᱟᱝ ᱨᱮ ᱨᱚᱲ ᱮᱫᱟᱭ, ᱡᱟᱦᱟᱸᱭᱟᱜ ᱧᱩᱛᱩᱢ ᱦᱩᱭᱩᱜ ᱠᱟᱱᱟ ᱡᱩᱜᱚᱞ ᱢᱟᱱᱰᱤ᱾ ᱟᱫᱚ ᱚᱱᱮ ᱥᱟᱹᱫᱷᱩ ᱨᱟᱢᱪᱟᱸᱫᱽ ᱢᱩᱨᱢᱩᱣᱟᱜ ᱠᱟᱛᱷᱟ ᱫᱚ ᱡᱮ, "ᱢᱟᱨᱮ ᱢᱟᱨᱮ ᱦᱩᱲᱩ ᱛᱟᱭ ᱪᱟᱣᱞᱮ ᱨᱮᱦᱚᱸ ᱡᱟᱱᱰᱤ᱾" ᱥᱟᱹᱨᱤᱜᱮ ᱪᱟᱥ ᱛᱮᱫᱚ ᱟᱹᱰᱤ ᱡᱳᱨ ᱜᱮ ᱢᱟᱱᱮ ᱯᱟᱹᱨᱩᱠᱷᱤᱭᱟᱹ, ᱡᱟᱦᱟᱸ ᱩᱰᱟᱹᱝ ᱜᱮᱛᱟᱭ ᱦᱟᱥᱟ᱾ ᱟᱞᱮ ᱛᱚᱞᱮ ᱧᱮᱞ ᱟᱠᱟᱫᱮᱭᱟ, ᱱᱩᱭ ᱱᱚᱝᱠᱟᱭ ᱥᱤᱭᱟ, ᱢᱤᱫᱴᱟᱝ ᱜᱷᱟᱥ ᱦᱚᱸ ᱯᱟᱸᱡᱟᱛᱮ ᱵᱟᱢ ᱧᱟᱢᱟ, ᱱᱚᱝᱠᱟᱭ ᱥᱤᱭᱟ᱾ ᱮᱵᱚᱝ ᱱᱟᱦᱮᱞ ᱢᱟ ᱛᱤᱥ ᱦᱚᱸ ᱵᱟᱭ ᱠᱤᱨᱤᱧ, ᱟᱭᱟᱜ ᱵᱮᱱᱟᱣ ᱱᱟᱦᱮᱞ ᱜᱮ᱾ ᱟᱨ ᱰᱟᱝᱨᱟ ᱠᱚ ᱱᱚᱝᱠᱟᱭ ᱢᱟᱱᱮ ᱠᱚ ᱯᱟᱹᱨᱠᱟᱹᱣ ᱟᱠᱟᱱ ᱛᱟᱭᱟ ᱡᱮ ᱦᱟᱱᱮ ᱵᱟᱹᱭᱦᱟᱹᱲ ᱰᱟᱝᱨᱟᱭ ᱛᱤᱸᱜᱩ ᱦᱚᱴᱚ ᱠᱟᱛᱮ ᱫᱟᱠᱟ ᱡᱚᱢ ᱦᱤᱡᱩᱜ, ᱱᱚᱝᱠᱟ ᱦᱩᱭ ᱠᱟᱱᱟ ᱛᱚ? ᱦᱮᱸ, ᱦᱮᱸ᱾ ᱢᱟᱱᱮ ᱛᱤᱸᱜᱩ ᱞᱟᱹᱭ ᱦᱚᱴᱚ ᱠᱟᱛᱮ ᱛᱤᱸᱜᱩ ᱨᱮᱜᱮ ᱠᱤᱱ ᱛᱟᱦᱮᱱ ᱛᱟᱭᱟ᱾ ᱦᱮᱡ ᱠᱟᱛᱮ ᱫᱟᱠᱟ ᱡᱚᱢ ᱠᱟᱛᱮ ᱪᱟᱞᱟᱜᱼᱟᱭ, ᱰᱟᱝᱨᱟ ᱛᱤᱸᱜᱩ ᱨᱮᱜᱮ ᱠᱤᱱ ᱛᱟᱦᱮᱱ ᱛᱟᱭᱟ᱾ ᱱᱚᱝᱠᱟ ᱰᱟᱝᱨᱟ ᱦᱚᱸᱭ ᱵᱚᱥ ᱟᱠᱟᱫ ᱠᱚᱣᱟ᱾ ᱦᱳᱭ, ᱵᱚᱥ ᱫᱚ ᱟᱹᱰᱤ ᱡᱳᱨ ᱠᱚ ᱵᱚᱥᱟ᱾ ᱟᱫᱚ ᱱᱚᱜᱼᱚ ᱱᱚᱝᱠᱟ ᱵᱟᱥᱠᱮ ᱠᱚᱨᱮ ᱱᱟᱦᱮᱞ ᱠᱚᱧ ᱡᱚᱲᱟᱣ ᱜᱮᱭᱟ ᱦᱟᱸᱜ᱾ ᱟᱫᱚ ᱦᱟᱺᱰᱤ ᱦᱚᱸᱧ ᱧᱩᱭ ᱜᱮ ᱛᱟᱦᱮᱸᱫ ᱩᱱ ᱵᱤᱫᱟᱹᱞ᱾ ᱦᱮᱸ᱾ ᱟᱫᱚ ᱧᱩ ᱧᱩ ᱛᱮᱜᱮ ᱦᱟᱺᱰᱤ ᱡᱟᱦᱟᱸ ᱥᱮᱫ ᱤᱧ ᱵᱚᱞᱚᱭᱮᱱᱟ, ᱢᱟᱹᱡᱷᱤ ᱚᱲᱟᱜ ᱥᱮᱱᱟᱜ ᱜᱮ ᱦᱟᱸᱜ᱾ ᱦᱮᱸ᱾ ᱠᱩᱞᱦᱤ ᱠᱩᱞᱦᱤ ᱛᱮᱢ ᱤᱫᱤᱭᱟ ᱛᱚ ᱱᱟᱦᱮᱞ᱾ ᱦᱮᱸ᱾ ᱟᱨ ᱰᱟᱝᱨᱟ ᱦᱚᱸ ᱟᱫᱚ ᱠᱤᱱ ᱵᱩᱨᱩᱢ ᱛᱤᱧᱟ ᱚᱱᱟ ᱦᱚᱸ ᱠᱩᱞᱦᱤ ᱨᱮᱜᱮ᱾ ᱠᱩᱞᱦᱤ ᱨᱮ? ᱦᱟᱸᱰᱮ ᱯᱟᱥᱮ ᱱᱟᱦᱮᱞ ᱟᱛᱮ᱾ ᱦᱳᱭ ᱵᱟᱠᱷᱟᱱ᱾ ᱟᱪᱪᱷᱟ᱾ ᱦᱳᱭ, ᱵᱚᱥ ᱫᱚ ᱵᱚᱥ ᱜᱮᱭᱟ᱾ ᱛᱟᱦᱞᱮ ᱡᱚᱠᱷᱚᱱ ᱦᱚᱭᱛᱳ ᱡᱟᱦᱟᱱᱟᱜ ᱧᱩ ᱠᱟᱫᱟᱭ, ᱟᱨᱚ ᱦᱟᱸᱜ ᱠᱚ ᱧᱩᱭᱮᱫ ᱜᱮᱭᱟ ᱡᱟᱦᱟᱸᱭ ᱠᱚᱫᱚ, ᱟᱫᱚ ᱟᱡ ᱫᱚ ᱱᱟᱦᱮᱞ ᱡᱚᱲᱟᱣ ᱠᱟᱛᱮ ᱪᱟᱞᱟᱜ ᱠᱟᱱᱟ, ᱡᱟᱦᱟᱸᱭ ᱠᱚ ᱦᱚᱦᱚ ᱟᱫᱮᱭᱟ, "ᱦᱟᱺᱰᱤ ᱫᱮᱞᱟ ᱧᱩ ᱛᱚᱨᱟᱭ ᱢᱮ", ᱰᱟᱝᱨᱟ ᱠᱤᱱ ᱛᱤᱸᱜᱩᱭᱮᱱ ᱛᱟᱭᱟ, ᱟᱡ ᱫᱚ ᱦᱟᱺᱰᱤ ᱧᱩ ᱵᱚᱞᱚᱭᱮᱱᱟᱭ᱾ ᱛᱤᱱ ᱜᱷᱟᱹᱲᱤᱡ ᱧᱩᱭᱟ, ᱩᱱ ᱜᱷᱟᱹᱲᱤᱡ ᱰᱟᱝᱨᱟ ᱠᱤᱱ ᱛᱤᱸᱜᱩ ᱠᱚᱜᱼᱟ, ᱵᱟᱠᱷᱟᱱ ᱠᱤᱱ ᱵᱩᱨᱩᱢ ᱠᱚᱜᱼᱟ᱾ ᱡᱩᱫᱤ ᱵᱩᱨᱩᱢ ᱦᱚᱴᱚ ᱠᱷᱟᱱ, ᱛᱟᱦᱞᱮ ᱵᱩᱨᱩᱢ ᱜᱮᱠᱤᱱ ᱛᱟᱦᱮᱱᱟ᱾ ᱟᱫᱚ ᱡᱚᱲᱟᱣ ᱠᱟᱛᱮ ᱦᱚᱸ ᱡᱩᱫᱤ ᱫᱟᱠᱟ ᱦᱚᱭᱛᱳ ᱵᱟᱠᱚ ᱤᱫᱤᱭᱟᱭ ᱠᱟᱱᱟ ᱥᱮ ᱡᱟᱦᱟᱸ ᱪᱤᱠᱟᱹ ᱞᱮᱱ ᱜᱮ, ᱦᱟᱸᱰᱮ ᱛᱤᱸᱜᱩ ᱦᱚᱴᱚ ᱠᱟᱠᱤᱱᱟᱭ, ᱧᱮᱞ ᱟᱠᱟᱫᱮᱭᱟ᱾ ᱦᱤᱡᱩᱜᱼᱟᱭ, ᱫᱟᱠᱟᱭ ᱡᱚᱢ ᱠᱟᱛᱮ ᱟᱨᱦᱚᱸᱭ ᱪᱟᱞᱟᱜᱼᱟ, ᱰᱟᱝᱨᱟ ᱛᱤᱸᱜᱩ ᱨᱮᱠᱤᱱ ᱛᱟᱦᱮᱱ ᱛᱟᱭᱟ, ᱵᱟᱹᱠᱤᱱ ᱫᱟᱹᱲᱟ᱾ ᱱᱚᱜᱼᱚ ᱱᱚᱝᱠᱟ ᱰᱟᱝᱨᱟ ᱦᱚᱸᱭ ᱱᱩᱭ ᱵᱚᱥ ᱫᱟᱲᱮᱭᱟᱠᱚᱣᱟᱭ᱾ ᱟᱨ ᱦᱚᱲ ᱢᱟ ᱡᱚᱛᱚ ᱜᱮ ᱵᱚᱥ ᱠᱚᱣᱟᱭ, ᱢᱟᱱᱮ ᱟᱡᱨᱮᱱ ᱥᱚᱛᱨᱩ ᱜᱮ ᱞᱟᱹᱭ ᱛᱮ ᱞᱮᱠᱷᱟᱱ ᱵᱟᱹᱱᱩᱜ ᱠᱚᱣᱟ᱾ ᱦᱮᱸ᱾ ᱛᱤᱥ ᱦᱚᱸ ᱨᱳᱦᱮᱫ ᱵᱟᱹᱧ ᱟᱸᱡᱚᱢ ᱟᱠᱟᱫᱮᱭᱟ, ᱛᱤᱥ ᱦᱚᱸ ᱠᱷᱟᱹᱯᱟᱹᱨᱤ ᱵᱟᱹᱧ ᱟᱸᱡᱚᱢ ᱟᱠᱟᱫᱮᱭᱟ, ᱚᱠᱚᱭ ᱥᱟᱞᱟᱜ ᱦᱚᱸ ᱠᱳᱱᱳ ᱠᱷᱟᱨᱟᱯ ᱥᱟᱹᱜᱟᱹᱭ ᱜᱮ ᱵᱟᱹᱱᱩᱜ ᱛᱟᱭᱟ᱾ ᱚᱛᱷᱚᱪᱚ ᱛᱩᱢᱫᱟᱜ ᱨᱩ, ᱴᱟᱢᱟᱠ ᱨᱩ, ᱨᱮᱜᱽᱲᱟ ᱨᱩ, ᱛᱤᱨᱭᱳ ᱚᱨᱚᱝ, ᱛᱤᱨᱭᱳ ᱵᱮᱱᱟᱣ, ᱵᱟᱱᱟᱢ ᱜᱮᱫ, ᱵᱟᱱᱟᱢ ᱵᱮᱱᱟᱣ, ᱟᱨ ᱱᱚᱜᱼᱚ ᱱᱟ ᱠᱟᱨᱟᱢ ᱨᱩ, ᱞᱟᱜᱽᱲᱮ ᱨᱩ, ᱢᱟᱱᱮ ᱡᱚᱛᱚ ᱠᱤᱪᱷᱩ ᱨᱮ᱾ ᱟᱪᱪᱷᱟ, ᱱᱚᱣᱟ ᱵᱟᱫ ᱠᱟᱛᱮ, ᱟᱢ ᱠᱤ ᱚᱱᱟ ᱡᱟᱦᱟᱸ ᱯᱷᱤᱨᱠᱟᱹᱞ ᱠᱷᱮᱞ ᱥᱟᱞᱟᱜ ᱡᱚᱯᱲᱟᱣ ᱮᱢ ᱛᱟᱦᱮᱸ ᱠᱟᱱᱟ? ᱦᱮᱸ, ᱛᱟᱦᱮᱸ ᱠᱟᱹᱱᱟᱹᱧ ᱵᱟᱹᱵᱩ ᱜᱟᱛᱮ᱾ ᱟᱨ ᱛᱤᱱ ᱡᱳᱨᱮᱢ ᱵᱟᱲᱟᱭ ᱛᱟᱦᱮᱸᱫ? ᱦᱚᱸ, ᱫᱚᱢᱮ ᱜᱮ᱾ ᱟᱫᱚ ᱢᱤᱫᱴᱟᱝ ᱚᱱᱟ ᱦᱚᱸ ᱠᱚᱲᱟ ᱥᱚᱢᱚᱭ ᱛᱚ᱾ ᱦᱮᱸ᱾ ᱟᱫᱚ ᱨᱟᱹᱥᱠᱟᱹᱭᱟᱱ ᱜᱤᱭᱟᱹᱧ ᱦᱟᱸᱜ ᱯᱟᱹᱦᱤᱞ ᱠᱷᱚᱱ ᱜᱮ, ᱨᱟᱹᱥᱠᱟᱹ ᱢᱟ ᱟᱫᱚ ᱡᱚᱛᱚ ᱥᱮᱫ ᱜᱮ ᱛᱟᱦᱮᱱ ᱜᱮᱭᱟ᱾ ᱦᱮᱸ᱾ ᱟᱫᱚ ᱢᱤᱫᱴᱟᱝ ᱱᱟᱦᱟᱜ ᱵᱟᱹᱨᱤ ᱠᱚᱨᱮ, ᱟᱞᱮ ᱚᱸᱰᱮ ᱵᱟᱹᱨᱤ ᱢᱮᱱᱟᱜ ᱠᱚᱣᱟ, ᱩᱱᱤ ᱠᱷᱮᱞᱣᱟᱲ ᱠᱟᱱᱟᱭ ᱟᱨᱠᱤ, ᱦᱚᱯᱚᱱ ᱵᱟ ᱦᱚᱲ ᱠᱟᱱᱟᱭ᱾ ᱟᱫᱚ ᱟᱞᱮ ᱦᱚᱸᱞᱮ, ᱟᱫᱚ ᱩᱱᱤ ᱟᱹᱰᱤ ᱡᱳᱨ ᱜᱟᱱᱟᱭ ᱟᱨᱠᱤ᱾ ᱦᱮᱸ᱾ ᱟᱫᱚ ᱞᱟᱹᱭ ᱠᱟᱱᱟ, "ᱦᱚᱯᱚᱱ ᱵᱟ, ᱛᱟᱦᱞᱮ ᱟᱵᱚ ᱱᱚᱰᱮ ᱵᱚᱱ ᱠᱷᱩᱞᱟᱹᱣᱟ᱾" ᱪᱮᱫ ᱧᱩᱛᱩᱢ ᱛᱟᱦᱮᱸ ᱠᱟᱱ ᱛᱟᱭᱟ? ᱟᱫᱚ ᱯᱚᱪᱟ᱾ ᱯᱚᱪᱟ ᱵᱟᱹᱣᱨᱤ᱾ ᱯᱚᱪᱟ ᱵᱟᱹᱣᱨᱤ, ᱦᱳᱭ᱾ ᱦᱮᱸ᱾ ᱟᱫᱚ ᱟᱹᱰᱤ ᱡᱳᱨ ᱜᱮ, ᱟᱫᱚ ᱱᱚᱰᱮ ᱜᱮ ᱛᱟᱦᱮᱱ ᱛᱟᱦᱮᱸᱱᱟ ᱟᱞᱮ ᱢᱮᱫᱽᱱᱤ ᱨᱮᱜᱮ᱾ ᱦᱮᱸ᱾ ᱟᱫᱚ ᱟᱹᱰᱤ ᱡᱳᱨ ᱜᱮᱞᱮ ᱠᱷᱮᱞ ᱠᱮᱜᱼᱟ ᱯᱟᱹᱦᱤᱞ ᱫᱚᱢᱮ ᱜᱮ᱾ ᱦᱮᱸ᱾ ᱦᱮᱸ, ᱜᱚᱴᱟ ᱞᱮ ᱪᱟᱞᱟᱜᱼᱟ ᱠᱷᱮᱞ᱾ ᱢᱟᱱᱮ ᱞᱟᱴᱷᱤ ᱟᱹᱪᱩᱨ ᱦᱚᱸᱢ ᱵᱟᱲᱟᱭᱟ? ᱞᱟᱴᱷᱤ ᱟᱹᱪᱩᱨ ᱦᱚᱸ, ᱟᱨ ᱡᱚᱲᱟ ᱠᱷᱮᱞ ᱦᱚᱸᱢ ᱵᱟᱲᱟᱭᱟ? ᱡᱚᱲᱟ ᱠᱷᱮᱞ, ᱛᱟᱨᱣᱟᱲᱤ ᱟᱹᱪᱩᱨ ᱦᱚᱸᱢ ᱵᱟᱲᱟᱭᱟ? ᱛᱟᱨᱣᱟᱲᱤ ᱟᱹᱪᱩᱨ ᱠᱚ, ᱦᱮᱸ, ᱡᱚᱛᱚ ᱜᱮ᱾ ᱟᱪᱪᱷᱟ, ᱟᱪᱪᱷᱟ, ᱟᱪᱪᱷᱟ᱾ ᱡᱚᱲᱟ ᱦᱟᱯᱟ ᱟᱹᱪᱩᱨ ᱠᱚ, ᱡᱚᱛᱚ ᱵᱟᱱᱟᱨ ᱛᱤ ᱛᱮ᱾ ᱟᱪᱪᱷᱟ, ᱟᱪᱪᱷᱟ, ᱦᱳᱭ᱾ ᱟᱪᱪᱷᱟ᱾ ᱛᱟᱦᱚᱞᱮ ᱠᱷᱟᱱ ᱫᱮᱥ ᱠᱚ ᱫᱤᱥᱚᱢ ᱠᱚ, ᱱᱚᱜᱼᱚᱭ ᱟᱞᱮᱭᱤᱡ ᱜᱩᱨᱩ, ᱟᱞᱮᱭᱤᱡ ᱴᱤᱢ, ᱟᱞᱮᱭᱤᱡ ᱟᱹᱭᱩᱨᱤᱡ, ᱡᱟᱦᱟᱸᱭ ᱫᱚ ᱨᱩᱥᱤᱠᱟ ᱡᱩᱜᱚᱞ ᱢᱟᱱᱰᱤ, ᱛᱩᱢᱫᱟᱜ ᱛᱮ, ᱨᱮᱜᱽᱲᱟ ᱛᱮ, ᱴᱟᱢᱟᱠ ᱛᱮ, ᱛᱤᱨᱭᱳ ᱛᱮ, ᱵᱟᱱᱟᱢ ᱛᱮ ᱵᱮᱱᱟᱣ ᱦᱚᱸᱭ ᱵᱟᱰᱟᱭᱟ, ᱨᱩ ᱚᱨᱚᱝ ᱦᱚᱸᱭ ᱵᱟᱰᱟᱭᱟ, ᱟᱨ ᱪᱟᱥ ᱠᱟᱹᱢᱤ ᱵᱟᱰᱟᱭᱟ, ᱯᱷᱤᱨᱠᱟᱹᱞ ᱠᱷᱮᱞᱮ ᱵᱟᱰᱟᱭᱟ, ᱟᱨ ᱪᱟᱥ ᱠᱟᱹᱢᱤ ᱨᱮ ᱱᱚᱝᱠᱟᱭ ᱠᱟᱹᱢᱤᱭᱟ, ᱢᱟᱱᱮ ᱳᱫ ᱟᱲᱮ ᱠᱷᱚᱱ ᱮᱦᱚᱵ ᱠᱟᱛᱮ, ᱵᱷᱤᱛᱟᱹ ᱢᱟᱜ ᱠᱷᱚᱱ ᱮᱦᱚᱵ ᱠᱟᱛᱮ, ᱢᱟᱱᱮ ᱱᱩᱭ ᱥᱟᱞᱟᱜ ᱛᱩᱞᱚᱱᱟ ᱜᱮ ᱵᱟᱝ ᱜᱟᱱᱚᱜᱼᱟ᱾ ᱚᱱᱠᱟᱱ ᱦᱚᱲ ᱛᱮᱦᱮᱧ ᱟᱯᱮ ᱥᱟᱢᱟᱝ ᱨᱮ ᱨᱚᱲ ᱠᱮᱫᱟᱭ, ᱥᱚᱢᱚᱭᱮ ᱮᱢ ᱠᱮᱫ ᱛᱟᱵᱚᱱᱟ᱾ ᱱᱚᱣᱟ ᱞᱟᱹᱜᱤᱫ ᱛᱮ ᱢᱟ, ᱜᱩᱨᱩ ᱵᱟᱵᱟ ᱥᱟᱶᱛᱮ ᱫᱤᱥᱚᱢ ᱦᱚᱲ ᱥᱟᱱᱟᱢ ᱠᱚᱜᱮ ᱡᱚᱦᱟᱨ᱾ ᱦᱮᱸ, ᱡᱚᱦᱟᱨ᱾ ᱦᱮᱸ, ᱢᱟ ᱡᱚᱦᱟᱨ᱾